ᱚᱱᱚᱬᱦᱮ ᱯᱟᱲᱦᱟᱣᱮᱫᱼᱟ ᱞᱤᱧ ᱜᱚᱢᱠᱮ, ᱵᱚᱛᱚᱨᱟᱱ ᱠᱚᱨᱳᱱᱟ, ᱱᱚᱣᱟ ᱫᱚ ᱯᱳᱭᱞᱳ ᱚᱱᱚᱬᱦᱮ᱾ ᱠᱚᱨᱳᱱᱟᱭ ᱠᱷᱮᱞ ᱠᱟᱱᱟ ᱩᱠᱩ ᱩᱠᱩ ᱠᱷᱮᱞ, ᱜᱚᱴᱟ ᱫᱤᱥᱚᱢ ᱦᱚᱲ ᱥᱟᱶᱛᱮ᱾ ᱛᱤᱱᱟᱹᱜ ᱵᱚᱛᱚᱨᱟᱱ ᱵᱮᱱᱟᱣ ᱟᱠᱟᱱᱟᱭ ᱦᱚᱲᱟᱜ ᱡᱤᱵᱚᱱ ᱞᱟᱜᱟᱱ ᱛᱮ᱾ ᱟᱭᱳᱭ ᱨᱟᱜᱟ ᱦᱚᱯᱚᱱ ᱞᱟᱜᱟᱱ, ᱡᱩᱛᱤ ᱨᱟᱜᱟᱭ ᱡᱤᱛᱟᱹ ᱞᱟᱜᱟᱱ, ᱟᱨᱦᱚᱸ ᱛᱤᱱᱟᱹᱜ ᱫᱩᱠ ᱟᱱᱟᱜ ᱠᱟᱹᱦᱱᱤ ᱢᱮᱫ ᱥᱟᱢᱟᱝ ᱨᱮ᱾ ᱛᱤᱱᱟᱹᱜ ᱜᱤᱫᱽᱨᱟᱹ ᱦᱟᱜ ᱟᱜᱟᱢ ᱛᱮᱦᱮᱧ ᱪᱷᱟᱨᱠᱷᱟᱨ ᱮᱱᱟ, ᱥᱟᱞ ᱥᱟᱞ ᱫᱷᱟᱹᱨᱤᱡ ᱚᱞᱚᱜ ᱯᱟᱲᱦᱟᱣ ᱨᱮ ᱦᱩᱭ ᱟᱠᱟᱱᱟ ᱰᱟᱢᱟᱰᱳᱞ᱾ ᱠᱚᱨᱳᱱᱟ ᱵᱚᱛᱚᱨ ᱛᱮ ᱦᱚᱲ ᱛᱮᱦᱮᱧ ᱛᱟᱦᱮᱱ ᱠᱟᱱᱟ ᱠᱚ ᱚᱲᱟᱜ ᱨᱮ᱾ ᱛᱤᱱᱟᱹᱜ ᱚᱵᱷᱟᱵᱽ, ᱛᱤᱱᱟᱹᱜ ᱟᱱᱟᱴ ᱦᱮᱡ ᱟᱠᱟᱱᱟ ᱦᱚᱲᱟᱜ ᱡᱤᱭᱚᱱ ᱨᱮ᱾ ᱢᱤᱫ ᱵᱤᱛᱟᱹ ᱞᱟᱡ ᱞᱟᱜᱟᱱ ᱡᱚᱢᱟᱜ ᱛᱮᱦᱮᱧ ᱵᱟᱝ ᱧᱟᱢᱚᱜᱼᱟ ᱡᱚᱛᱚ ᱫᱤᱱ᱾ ᱵᱚᱛᱚᱨ ᱛᱮ ᱞᱩᱠᱩᱫ ᱞᱩᱠᱩᱫ ᱦᱚᱲ ᱡᱤᱵᱚᱱ ᱱᱚᱣᱟ ᱚᱠᱛᱚ ᱨᱮ᱾ ᱚᱲᱟᱜ ᱨᱮᱭᱟᱜ ᱫᱩᱣᱟᱹᱨ ᱵᱚᱱᱫ ᱟᱠᱟᱱᱟ, ᱡᱷᱤᱡ ᱞᱟᱜᱟᱱ ᱵᱚᱛᱚᱨ ᱵᱩᱡᱷᱟᱹᱜ ᱠᱟᱱᱟ᱾ ᱠᱚᱨᱳᱱᱟᱭ ᱦᱟᱛᱟᱣ ᱟᱠᱟᱫᱼᱟ ᱵᱚᱛᱚᱨᱟᱱ ᱨᱳᱜᱽ, ᱛᱤᱱᱟᱹᱜ ᱩᱱᱤ ᱵᱚᱛᱚᱨᱟᱱᱟᱭ᱾ ᱵᱟᱵᱟ ᱵᱟᱭ ᱡᱚᱴᱮᱫᱮᱜᱼᱟ ᱦᱚᱯᱚᱱᱟᱜ ᱜᱚᱡ ᱦᱚᱲᱢᱚ, ᱡᱩᱛᱤᱭᱟᱜ ᱜᱚᱡ ᱦᱚᱲᱢᱚ ᱡᱤᱛᱟᱹ᱾ ᱛᱮᱦᱮᱧ ᱫᱷᱟᱹᱵᱤᱡ ᱡᱟᱦᱟᱸ ᱵᱟᱝ ᱦᱩᱭ ᱞᱮᱱᱟ, ᱚᱱᱟ ᱜᱷᱚᱴᱟᱣ ᱮᱱᱟ ᱛᱮᱦᱮᱧ᱾ ᱟᱹᱛᱩ ᱠᱷᱚᱱ ᱵᱟᱡᱟᱨ, ᱵᱟᱡᱟᱨ ᱠᱷᱚᱱ ᱟᱹᱛᱩ, ᱜᱚᱴᱟ ᱜᱮ ᱠᱷᱟᱹᱞᱤ ᱠᱚᱨᱳᱱᱟ᱾ ᱛᱤᱱᱟᱹᱜ ᱪᱩᱢᱩᱞ ᱪᱩᱢᱩᱞ ᱦᱚᱲ ᱡᱤᱵᱚᱱ ᱵᱟᱧᱪᱟᱣ ᱞᱟᱜᱟᱱ ᱰᱟᱦᱟᱨ ᱠᱚ ᱯᱟᱸᱡᱟᱭᱟ᱾ ᱚᱠᱚᱭᱮ ᱵᱟᱰᱟᱭᱟ, ᱚᱠᱚᱭᱮ ᱞᱟᱹᱭᱟ, ᱪᱮᱫ ᱜᱷᱚᱴᱟᱣᱜᱼᱟ ᱩᱱᱤ ᱡᱤᱵᱚᱱ ᱨᱮ? ᱚᱠᱛᱚ ᱛᱮᱦᱮᱧ ᱱᱚᱝᱠᱟ ᱟᱠᱟᱱᱟ, ᱛᱤᱸᱜᱩ ᱟᱠᱟᱫ ᱠᱚᱣᱟᱭ ᱫᱚ ᱵᱟᱹᱴᱤ ᱨᱮ᱾ ᱡᱚᱛᱚ ᱦᱚᱲ ᱞᱟᱜᱟᱱ ᱱᱮᱦᱚᱨᱚᱜ ᱠᱟᱹᱱᱟᱹᱧ ᱤᱧ, ᱟᱢᱟᱜ ᱛᱷᱩᱢ ᱛᱮ ᱡᱚᱛᱚ ᱜᱮ ᱱᱟᱯᱟᱭ ᱨᱮ ᱫᱚᱦᱚ ᱠᱚᱢ ᱫᱷᱚᱨᱚᱢ᱾ ᱱᱚᱣᱟ ᱫᱚ ᱯᱳᱭᱞᱳ ᱚᱱᱚᱬᱦᱮ ᱜᱚᱢᱠᱮ ᱪᱟᱵᱟᱭᱮᱱᱟ᱾ ᱫᱚᱥᱟᱨ ᱚᱱᱚᱬᱦᱮ, ᱯᱟᱨᱚᱢ ᱟᱠᱟᱱ ᱫᱤᱱ᱾ ᱚᱠᱛᱚ ᱥᱟᱶᱛᱮ ᱵᱚᱫᱚᱞ ᱟᱠᱟᱱᱟ ᱤᱧᱟᱹᱜ ᱛᱟᱲᱟᱢ ᱰᱟᱦᱟᱨ, ᱩᱭᱦᱟᱹᱨ ᱠᱟᱛᱮ ᱨᱮᱦᱚᱸ ᱚᱦᱚᱧ ᱨᱩᱣᱟᱹᱲ ᱠᱮ ᱠᱟᱱᱟ᱾ ᱤᱧᱟᱜ ᱢᱟᱨᱮ ᱰᱟᱦᱟᱨ, ᱵᱟᱝ ᱫᱚᱧ ᱧᱟᱢ ᱫᱟᱲᱮᱭᱟᱜ ᱠᱟᱱ ᱯᱟᱨᱚᱢ ᱟᱠᱟᱱ ᱫᱤᱱ, ᱵᱟᱝ ᱫᱚᱧ ᱦᱤᱲᱤᱧ ᱫᱟᱲᱮᱭᱟᱜ ᱠᱟᱱ ᱤᱧᱟᱜ ᱢᱟᱨᱮ ᱥᱤᱱ᱾ ᱵᱟᱝ ᱫᱚᱧ ᱞᱟᱦᱟ ᱫᱟᱲᱮᱭᱟᱜ ᱠᱟᱱ ᱢᱟᱲᱟᱝ ᱥᱮᱫ ᱜᱮ, ᱚᱠᱟ ᱠᱟᱹᱭ ᱨᱮᱱᱟᱜ ᱠᱩᱲᱟᱹᱭ ᱱᱚᱣᱟ ᱱᱩᱱᱟᱹᱜ ᱢᱟᱨᱟᱝᱟ᱾ ᱢᱮᱫ ᱨᱮ ᱢᱮᱫ ᱫᱟᱜ, ᱢᱚᱱᱮ ᱡᱤᱣᱤ ᱨᱮ ᱫᱩᱠ, ᱢᱤᱪᱷᱟᱹ ᱞᱟᱸᱫᱟ ᱛᱮ ᱯᱟᱨᱚᱢᱚᱜᱼᱟ ᱫᱤᱱ ᱫᱚ ᱡᱚᱛᱚ᱾ ᱛᱮᱥᱟᱨ ᱚᱱᱚᱬᱦᱮ, ᱡᱤᱣᱤ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱤᱞᱟᱹᱣ ᱢᱮᱥᱟᱜᱼᱟ᱾ ᱪᱮᱫᱟᱜ ᱮᱢ ᱞᱟᱞᱚᱪᱚᱜᱼᱟ? ᱥᱟᱶᱛᱮ ᱪᱮᱫ ᱮᱢ ᱤᱫᱤ ᱛᱟᱨᱟᱭᱟ? ᱪᱮᱫᱟᱜ ᱮᱢ ᱛᱟᱯᱟᱢ ᱛᱩᱯᱩᱫᱼᱟ? ᱵᱟᱨ ᱢᱟᱦᱟ ᱡᱤᱣᱤ ᱱᱚᱣᱟ ᱠᱩᱥᱤ ᱨᱟᱹᱥᱠᱟᱹ ᱛᱮ ᱠᱷᱮᱢᱟᱣ ᱢᱮ᱾ ᱪᱮᱫ ᱦᱚᱸ ᱵᱟᱢ ᱤᱫᱤ ᱛᱟᱨᱟᱭᱟ, ᱪᱮᱫᱟᱜ ᱫᱚᱢ ᱥᱟᱧᱪᱟᱣᱟ? ᱡᱟᱦᱟᱸ ᱛᱤᱱᱟᱹᱜ ᱫᱤᱱ ᱥᱚᱝᱥᱟᱨ ᱛᱟᱞᱟᱨᱮᱢ ᱛᱟᱦᱮᱱᱟ, ᱡᱟᱦᱟᱸ ᱩᱰᱟᱹᱝ ᱫᱷᱚᱨᱢᱚᱭ ᱢᱮ᱾ ᱩᱱᱤ ᱜᱮ ᱟᱢᱟᱜ ᱡᱤᱣᱤ ᱞᱟᱹᱣᱲᱤᱭᱟᱹ, ᱟᱡ ᱜᱮ, ᱟᱡ ᱮᱠᱞᱟ ᱟᱢ ᱥᱟᱞᱟᱜ ᱮ ᱪᱟᱞᱟᱜᱼᱟ᱾ ᱱᱚᱣᱟ ᱦᱚᱲᱢᱚ ᱠᱷᱟᱹᱛᱤᱨ ᱪᱮᱫᱟᱜ ᱩᱱᱟᱹᱜ ᱮᱢ ᱜᱚᱨᱚᱵᱟ? ᱥᱮᱸᱜᱮᱞ ᱨᱮ ᱨᱟᱯᱟᱜ ᱞᱮᱠᱷᱟᱱ ᱛᱚᱨᱚᱡᱚᱜᱼᱟ᱾ ᱪᱮᱫᱟᱜ ᱩᱱᱟᱹᱜ ᱮᱢ ᱥᱟᱡᱟᱣᱜᱼᱟ? ᱚᱠᱚᱭ ᱦᱚᱸ ᱵᱟᱝ ᱠᱚ ᱛᱟᱦᱮᱱ ᱥᱟᱶᱛᱮ ᱡᱚᱛᱚ ᱫᱤᱱ᱾ ᱫᱚ ᱵᱟᱹᱴᱤ ᱫᱷᱟᱹᱨᱤᱡ ᱜᱮᱠᱚ ᱨᱟᱜᱟ᱾ 10 ᱢᱟᱦᱟ ᱛᱟᱭᱚᱢ ᱠᱚ ᱦᱤᱲᱤᱧ ᱢᱮᱭᱟ᱾ ᱱᱟᱣᱟ ᱜᱟᱛᱮ ᱡᱚᱴᱟᱣ ᱠᱚ ᱯᱟᱱᱛᱮ ᱠᱚᱣᱟ᱾ ᱜᱚᱢᱠᱮ ᱡᱚᱦᱟᱨ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱟᱹᱰᱤ ᱟᱹᱰᱤ ᱥᱟᱨᱦᱟᱣ ᱯᱟᱹᱱᱰᱩ ᱠᱩᱢᱟᱨ ᱢᱩᱨᱢᱩ ᱵᱟᱹᱵᱩ, ᱟᱢᱟᱜ ᱫᱟᱢᱟᱱ ᱚᱱᱚᱬᱦᱮ, ᱜᱟᱣᱟᱱ ᱟᱨ ᱩᱭᱦᱟᱹᱨ ᱟᱹᱰᱤ ᱫᱟᱢᱟᱱ ᱜᱮᱭᱟ᱾ ᱟᱨ ᱱᱚᱣᱟ ᱟᱢᱟᱜ ᱠᱟᱹᱢᱤ, ᱱᱚᱝᱠᱟ ᱠᱟᱹᱢᱤ ᱚᱞ ᱟᱠᱟᱫ ᱛᱟᱦᱮᱱ ᱢᱮ ᱛᱟᱵᱚᱱ᱾ ᱟᱨ ᱟᱥᱚᱜ ᱟᱹᱧ ᱟᱯᱮ ᱱᱚᱝᱠᱟᱢ ᱚᱞ ᱟᱠᱟᱢ ᱛᱟᱦᱮᱱ ᱠᱷᱟᱱ ᱟᱨᱦᱚᱸ ᱟᱢᱟᱜ ᱜᱟᱵᱟᱱ ᱠᱚ ᱟᱨᱦᱚᱸ ᱞᱟᱥᱮᱨ ᱦᱩᱭᱩᱜᱼᱟ ᱟᱨ ᱥᱚᱨᱮᱥ ᱦᱩᱭᱩᱜᱼᱟ᱾ ᱟᱨ ᱱᱚᱣᱟ ᱦᱚᱸ ᱞᱟᱥᱮᱨ ᱠᱟᱱ ᱜᱮᱭᱟ, ᱞᱟᱥᱮᱨ ᱩᱭᱦᱟᱹᱨ ᱦᱚᱸ ᱛᱟᱢ ᱟᱹᱰᱤ ᱞᱟᱥᱟᱲᱦᱮᱫ ᱜᱮᱭᱟ᱾ ᱟᱨ ᱟᱢᱟᱜ ᱱᱚᱣᱟ ᱚᱱᱚᱬᱦᱮ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱨ ᱢᱤᱫᱴᱮᱱ ᱚᱱᱚᱬᱦᱮᱧ ᱦᱚᱦᱚ ᱟᱹᱠᱤᱱ ᱠᱟᱱᱟ, ᱢᱤᱱᱚᱛᱤ ᱵᱟᱥᱠᱮ᱾ ᱱᱚᱣᱟ ᱥᱤᱸᱜᱟᱹᱲ ᱟᱠᱷᱲᱟ ᱨᱮ ᱡᱟᱦᱟᱸ ᱜᱮ ᱢᱮᱱᱟᱜ ᱟᱠᱟᱫ ᱠᱚ ᱠᱚᱱᱯᱷᱟᱨᱮᱱᱥ ᱨᱮ ᱢᱟᱱᱚᱛᱟᱱ ᱢᱟᱱᱚᱛᱟᱱᱤ ᱠᱚ ᱴᱷᱮᱱ᱾ ᱴᱷᱮᱱ ᱤᱧᱟᱹᱜ ᱜᱚᱰ ᱡᱚᱦᱟᱨ᱾ ᱤᱧᱟᱹᱜ ᱧᱩᱛᱩᱢ ᱫᱚ ᱢᱤᱱᱚᱛᱤ ᱵᱟᱥᱠᱮ, ᱟᱹᱛᱩ ᱵᱟᱹᱞᱤᱠᱷᱟᱹᱲᱤ, ᱵᱟᱝᱨᱤᱯᱚᱥᱤ ᱵᱞᱚᱠ᱾ ᱤᱧᱟᱹᱜ ᱚᱱᱚᱬᱦᱮ ᱫᱚ ᱦᱩᱭᱩᱜ ᱠᱟᱱᱟ ᱦᱮᱱᱟᱝ ᱟᱨ ᱱᱤᱛ᱾ ᱥᱮᱫᱟᱭ ᱛᱟᱦᱮᱸ ᱠᱟᱱ ᱡᱩᱜᱽ ᱛᱟᱦᱮᱸ ᱠᱟᱱ, ᱡᱚᱢ ᱧᱩ ᱥᱮ ᱡᱟᱹᱯᱤᱫ ᱨᱮᱱᱟᱜ ᱥᱩᱠᱮ ᱧᱟᱢ ᱞᱮᱠᱷᱟᱱ ᱡᱚᱛᱚᱣᱟᱜ ᱛᱮ ᱯᱩᱨᱩᱱ ᱟᱠᱟᱱ ᱞᱮᱠᱟ᱾ ᱫᱤᱱ ᱢᱟ ᱟᱹᱨᱩ ᱯᱷᱮᱨᱟᱣᱮᱱ, ᱮᱱᱟᱝ ᱠᱷᱚᱱᱟᱜ ᱱᱤᱛ ᱵᱟᱭ ᱥᱩᱠᱩᱜ ᱠᱟᱱ, ᱱᱤᱛ ᱦᱚᱸ ᱯᱟᱱᱛᱮ ᱛᱮ ᱫᱤᱱ᱾ ᱦᱮᱱᱟᱝ ᱛᱟᱦᱮᱸ ᱠᱟᱱ ᱟᱲᱟᱜ ᱥᱟᱠᱟᱢ ᱡᱚᱢ ᱧᱩ, ᱵᱷᱟᱡᱟ ᱵᱷᱟᱹᱡᱤ ᱱᱤᱛ ᱥᱩᱱᱩᱢ ᱤᱛᱤᱞ ᱥᱩᱢᱩᱝ ᱦᱚᱲᱢᱚ ᱵᱮᱡᱟᱨ ᱫᱚ᱾ ᱢᱚᱱᱮ ᱨᱮ ᱨᱟᱹᱥᱠᱟᱹ ᱛᱟᱦᱮᱸ ᱠᱟᱱ ᱠᱟᱹᱢᱤ ᱞᱟᱹᱜᱤᱫ, ᱡᱚᱛᱚᱣᱟᱜ ᱯᱚᱴᱟᱜ ᱯᱟᱴ ᱵᱟᱵᱮᱨ ᱛᱮ ᱵᱮᱱᱟᱣ ᱯᱟᱨᱠᱚᱢ ᱨᱮ᱾ ᱯᱟᱝᱠᱷᱟ ᱞᱟᱛᱟᱨ ᱞᱟᱹᱵᱤᱫ ᱛᱩᱞᱟᱹᱢ ᱵᱮᱰ ᱱᱤᱛᱚᱜ ᱢᱚᱱᱮ ᱦᱚᱲᱢᱚ ᱨᱮ ᱜᱟᱹᱲᱭᱟᱹ ᱢᱮᱱᱟᱜ᱾ ᱟᱸᱡᱚᱢ ᱞᱟᱹᱜᱤᱫ ᱜᱮ ᱞᱩᱛᱩᱨ ᱢᱮᱱᱟᱜ᱾ ᱟᱢᱟᱜ ᱰᱟᱦᱟᱨ ᱫᱚ ᱟᱢ ᱜᱮ ᱥᱩᱥᱟᱹᱨ ᱢᱮ᱾ ᱟᱢᱟᱜ ᱰᱟᱦᱟᱨ ᱡᱤᱭᱚᱱ ᱠᱷᱟᱸᱰᱟᱣ ᱞᱟᱹᱜᱤᱫ ᱫᱚ᱾ ᱯᱩᱭᱞᱩ ᱚᱱᱚᱬᱦᱮ ᱪᱟᱵᱟᱭᱮᱱᱟ᱾ ᱫᱚᱥᱟᱨ ᱚᱱᱚᱬᱦᱮ ᱦᱩᱭᱩᱜ ᱠᱟᱱᱟ ᱵᱚᱝᱥᱚ ᱢᱟᱭᱟᱢ᱾ ᱵᱚᱝᱥᱚ ᱢᱟᱭᱟᱢ ᱨᱮᱭᱟᱜ ᱢᱟᱹᱱ ᱫᱚ ᱛᱟᱦᱮᱱ ᱵᱚᱝᱥᱚ ᱢᱟᱭᱟᱢ ᱜᱟᱰᱟ ᱨᱮ, ᱫᱩᱠ ᱫᱚᱭ ᱜᱚᱦᱟᱲ ᱫᱩᱞᱟᱹᱲ ᱜᱟᱰᱟ ᱜᱷᱟᱴ ᱨᱮ᱾ ᱩᱠᱩ ᱪᱩᱠᱩ ᱦᱟᱹᱯᱤ ᱠᱟᱹᱧ ᱢᱮ ᱟᱢ ᱨᱮ, ᱡᱟᱦᱟᱸ ᱛᱤᱱ ᱨᱮᱜᱮ, ᱡᱟᱦᱟᱸ ᱛᱤᱱ ᱨᱮᱜᱮ ᱥᱚᱦᱚᱨ ᱥᱮᱴᱮᱨᱚᱜ ᱜᱷᱟᱱᱮ ᱤᱧ ᱨᱮ ᱟᱢ᱾ ᱜᱟᱛᱮ ᱜᱟᱫᱮᱞ ᱨᱤᱧ ᱛᱟᱦᱮᱱ ᱨᱮᱦᱚᱸ, ᱡᱤᱣᱤ ᱵᱟᱹᱛᱤ ᱛᱤᱧ ᱫᱚ ᱟᱢᱟᱜ ᱠᱚᱞᱮ ᱨᱮ᱾ ᱦᱚᱭ ᱦᱤᱸᱥᱤᱫ ᱠᱚᱦᱚ ᱛᱮᱜᱮ ᱢᱚᱱᱮ ᱤᱧᱟᱜ ᱜᱩᱨᱞᱟᱹᱣ ᱮᱱᱟ ᱟᱢ ᱥᱟᱶᱛᱮ᱾ ᱦᱚᱲᱢᱚ ᱡᱤᱭᱚᱱ ᱢᱟᱭᱟᱢ, ᱦᱚᱲᱢᱚ ᱢᱤᱥᱤᱱ ᱢᱟᱭᱟᱢ ᱥᱩᱱᱩᱢ, ᱫᱤᱥᱚᱢ ᱜᱚᱴᱟᱧ ᱫᱟᱬᱟᱱ ᱨᱮᱦᱚᱸ, ᱪᱟᱵᱟᱜ ᱜᱮᱪᱚ ᱵᱟᱹᱱᱩᱜ ᱛᱟᱭᱟ᱾ ᱡᱤᱭᱚᱱ ᱠᱷᱚᱫᱟ, ᱡᱤᱭᱚᱱ ᱠᱷᱚᱫᱟ ᱥᱤᱠᱷᱟᱹ ᱞᱮᱠᱟ᱾ ᱫᱤᱥᱚᱢ ᱨᱤᱱᱤᱡ ᱡᱤᱵᱽ ᱢᱟᱹᱱᱢᱤ ᱮᱢᱚᱜ ᱮ ᱵᱟᱰᱟᱭ ᱩᱱᱤ ᱜᱮ ᱢᱟᱹᱱ᱾ ᱟᱞᱚᱢ ᱵᱚᱫᱚᱞᱚᱜᱼᱟ ᱢᱟᱹᱱᱢᱤ ᱮᱴᱟᱜ ᱡᱟᱹᱛᱤ ᱦᱚᱲ ᱠᱚᱣᱟᱜ ᱵᱷᱤᱞᱠᱤ ᱛᱮ᱾ ᱪᱮᱫ ᱡᱚᱝ ᱢᱮ ᱟᱢ ᱦᱚᱸ ᱟᱢ ᱛᱮᱜᱮ ᱧᱮᱞ ᱢᱟᱨᱥᱟᱞᱚᱜ ᱞᱟᱹᱜᱤᱫ᱾ ᱥᱟᱨ, ᱫᱚᱥᱟᱨ ᱚᱱᱚᱬ ᱤᱧᱟᱹᱜ ᱪᱟᱵᱟᱭᱮᱱᱟ᱾ ᱫᱚᱦᱲᱟ ᱛᱮ ᱟᱨᱦᱚᱸ ᱥᱟᱱᱟᱢ ᱠᱚᱴᱷᱮᱱ ᱤᱧᱟᱹᱜ ᱡᱚᱦᱟᱨ᱾ ᱛᱮᱥᱟᱨ ᱫᱚ ᱵᱟᱝᱟ, ᱵᱟᱨᱭᱟ ᱜᱮ ᱢᱮᱱᱟᱜᱼᱟ ᱤᱧᱟᱹᱜ ᱚᱱᱚᱬᱦᱮ ᱫᱚ᱾ ᱟᱪᱪᱷᱟ, ᱴᱷᱤᱠ, ᱴᱷᱤᱠ᱾ ᱟᱹᱰᱤ ᱱᱟᱯᱟᱭ ᱢᱤᱱᱚᱛᱤ ᱵᱟᱥᱠᱮ ᱢᱟᱹᱭ, ᱟᱢᱟᱜ ᱵᱟᱨᱭᱟ ᱚᱱᱚᱬᱦᱮ ᱨᱮ ᱟᱹᱰᱤ ᱡᱩᱜᱽ ᱵᱚᱫᱚᱞᱚᱜ ᱨᱮᱱᱟᱜ ᱠᱟᱛᱷᱟ, ᱵᱟᱝᱠᱷᱟᱱ ᱟᱯᱱᱟᱨᱟᱜ ᱢᱟᱭᱟᱢ ᱥᱟᱹᱜᱟᱹᱭ ᱨᱮᱱᱟᱜ ᱠᱟᱛᱷᱟ, ᱟᱢᱟᱜ ᱢᱟᱭᱟᱢ, ᱟᱢᱟᱜ ᱚᱱᱚᱬᱦᱮ ᱛᱮ ᱢᱟᱭᱟᱢ ᱨᱤᱱ ᱦᱚᱲ ᱠᱚ, ᱟᱢ ᱡᱟᱹᱛᱤ ᱨᱤᱱ ᱦᱚᱲ ᱠᱚᱢ ᱩᱫᱽᱜᱟᱹᱣᱮᱫ ᱠᱚᱣᱟ, ᱪᱤᱨᱜᱟᱹᱞᱮᱫ ᱠᱚᱣᱟ, ᱚᱱᱟ ᱡᱮᱢ ᱩᱭᱦᱟᱹᱨ ᱛᱟᱢ᱾ ᱟᱨ ᱦᱮᱱᱟᱝ ᱟᱨ ᱱᱤᱛᱟᱜ ᱡᱚᱝ ᱵᱚᱫᱚᱞᱚᱜ ᱠᱟᱱ ᱛᱟᱵᱚᱱᱟ ᱨᱟᱡᱽ ᱜᱨᱩᱯ ᱢᱤᱴᱤᱝ᱾ ᱟᱹᱰᱤ ᱪᱚᱨᱚᱠ ᱩᱭᱦᱟᱹᱨ ᱛᱟᱢ, ᱟᱨ ᱱᱚᱝᱠᱟ ᱚᱞ ᱟᱠᱟ ᱛᱟᱦᱮᱱ ᱛᱟᱵᱚᱱ ᱢᱮ᱾ ᱦᱟᱯᱮᱱ ᱫᱤᱱ ᱨᱮ ᱟᱨᱦᱚᱸ ᱪᱚᱨᱚᱠ ᱪᱚᱨᱚᱠ ᱚᱞᱟ ᱢᱮᱱᱛᱮᱧ ᱟᱥᱚᱜ ᱠᱟᱱᱟ᱾ ᱟᱹᱰᱤ ᱟᱹᱰᱤ ᱥᱟᱨᱦᱟᱣ ᱢᱟᱹᱭ ᱢᱤᱱᱚᱛᱤ ᱵᱟᱥᱠᱮ᱾ ᱟᱨ ᱱᱤᱛᱚᱜ ᱫᱚ ᱟᱨ ᱢᱤᱫ ᱦᱚᱲ ᱚᱱᱚᱬᱦᱤᱭᱟᱹᱧ ᱦᱚᱦᱚᱣᱟᱭ ᱠᱟᱱᱟ, ᱪᱟᱸᱫᱽᱨᱟᱭ ᱢᱩᱨᱢᱩ᱾ ᱪᱟᱸᱫᱽᱨᱟᱭ ᱢᱩᱨᱢᱩ᱾ ᱪᱟᱸᱫᱽᱨᱟᱭ ᱢᱩᱨᱢᱩ ᱵᱟᱹᱵᱩ᱾ ᱦᱮᱞᱳ, ᱪᱟᱸᱫᱽᱨᱟᱭ ᱥᱚᱨᱮᱱ, ᱟᱹᱛᱩ ᱫᱚ ᱱᱟᱦᱟᱜ ᱨᱟᱡᱽᱜᱚᱸᱡᱽ ᱵᱞᱚᱠ, ᱠᱚᱲᱟᱯᱟᱲᱟ᱾ ᱟᱨ ᱱᱤᱛᱚᱜ ᱫᱚ MPC autonomous ᱨᱮ MA Santali ᱛᱮ ᱪᱟᱞᱟᱜ ᱠᱟᱱᱟ᱾ ᱟᱨ ᱛᱮᱦᱮᱧᱟᱜ ᱥᱤᱸᱜᱟᱹᱲ ᱵᱮᱲᱟ ᱦᱮᱞᱢᱮᱞ ᱟᱠᱷᱲᱟ ᱨᱮ ᱥᱟᱱᱟᱢ ᱠᱚ ᱥᱮᱴᱮᱨ ᱟᱠᱟᱱ ᱵᱟ ᱥᱮᱞᱮᱫ ᱟᱠᱟᱱ ᱢᱟᱨᱟᱝ ᱠᱚᱫᱚ ᱜᱚᱰ ᱟᱨ ᱦᱩᱰᱤᱧ ᱠᱚᱫᱚ ᱢᱟᱹᱱ ᱥᱟᱞᱟᱜ ᱡᱚᱦᱟᱨ᱾ ᱛᱚ ᱯᱳᱭᱞᱳ ᱨᱮ ᱤᱧᱟᱹᱜ ᱯᱳᱭᱞᱳ ᱚᱱᱚᱬᱦᱮ ᱱᱟᱦᱟᱜ ᱯᱷᱩᱨᱜᱟᱹᱞ ᱟᱹᱫᱤᱢ᱾ ᱫᱤᱥᱚᱢ ᱛᱟᱢ ᱢᱟ ᱯᱷᱩᱨᱜᱟᱹᱞ ᱠᱟᱛᱮ, ᱥᱮᱨᱢᱟ ᱥᱮᱨᱢᱟ ᱯᱟᱨᱚᱢ ᱠᱟᱛᱮ, ᱛᱚᱵᱮ ᱨᱮᱦᱚᱸ ᱥᱟᱱᱛᱟᱲ ᱫᱤᱠᱩ ᱜᱚᱵᱚᱞ ᱨᱮ, ᱥᱟᱱᱛᱟᱲ ᱡᱟᱹᱛᱤ ᱢᱮᱱᱟᱜ ᱟᱹᱰᱤ ᱱᱟᱪᱟᱨ ᱨᱮ᱾ ᱫᱤᱥᱚᱢ ᱛᱟᱢ ᱢᱟ ᱯᱷᱩᱨᱜᱟᱹᱞ ᱠᱟᱛᱮ, ᱥᱮᱨᱢᱟ ᱥᱮᱨᱢᱟ ᱯᱟᱨᱚᱢ ᱠᱟᱛᱮ, ᱛᱚᱵᱮ ᱨᱮᱦᱚᱸ ᱥᱟᱱᱛᱟᱲ ᱫᱤᱠᱩ ᱜᱚᱵᱚᱞ ᱨᱮ, ᱥᱟᱱᱛᱟᱲ ᱡᱟᱹᱛᱤ ᱢᱮᱱᱟᱜ ᱟᱹᱰᱤ ᱱᱟᱪᱟᱨ ᱨᱮ᱾ ᱚᱞᱮᱢ ᱥᱮᱬᱟ ᱠᱮᱫ ᱟᱹᱫᱤᱢ, ᱨᱚᱲᱮᱢ ᱥᱮᱬᱟ ᱠᱮᱫ ᱟᱹᱫᱤᱢ, ᱮᱱᱦᱚᱸ ᱵᱟᱝᱮᱢ ᱵᱟᱹᱜᱤ ᱞᱮᱫ ᱟᱹᱫᱤᱢ, ᱫᱟᱫᱚᱱ ᱠᱟᱹᱢᱤ ᱪᱟᱞᱟᱜ᱾ ᱚᱞ ᱦᱚᱸ ᱢᱮᱱᱟᱜ ᱛᱟᱢᱟ ᱟᱹᱫᱤᱢ, ᱨᱚᱲ ᱦᱚᱸ ᱢᱮᱱᱟᱜ ᱛᱟᱢᱟ ᱟᱹᱫᱤᱢ, ᱢᱟᱹᱱ ᱜᱮ ᱵᱟᱝᱮᱢ ᱧᱟᱢ ᱞᱮᱫ ᱫᱤᱥᱚᱢ ᱨᱮ᱾ ᱞᱮᱠᱷᱟ ᱟᱫᱮᱫ ᱢᱮᱭᱟ ᱠᱚ ᱟᱹᱫᱤᱢ ᱪᱷᱟᱹᱛᱤᱠ ᱛᱟᱞᱟᱨᱮ᱾ ᱪᱷᱟᱹᱛᱤᱠ ᱛᱮᱢᱟᱢ ᱚᱞ ᱯᱟᱲᱦᱟᱣ ᱞᱮᱱᱛᱮ, ᱞᱮᱠᱷᱟ ᱨᱮᱢᱟ ᱵᱟᱝᱮᱢ ᱟᱫᱮᱫ ᱫᱤᱥᱚᱢ ᱛᱟᱞᱟᱨᱮ᱾ ᱚᱞ ᱪᱤᱠᱤ ᱵᱚ ᱪᱮᱫᱟ, ᱥᱟᱱᱛᱟᱲ ᱛᱮᱵᱚ ᱨᱚᱲᱟ, ᱫᱤᱥᱚᱢ ᱨᱮ ᱥᱟᱱᱛᱟᱲ ᱥᱟᱶᱛᱟ ᱧᱩᱛᱩᱢ ᱵᱚ ᱫᱚᱦᱚᱭᱟ᱾ ᱱᱚᱣᱟ ᱯᱩᱭᱞᱩ ᱚᱱᱚᱬᱦᱮ ᱫᱚ ᱢᱩᱪᱟᱹᱫ ᱟᱠᱟᱱᱟ ᱱᱟᱦᱟᱜ᱾ ᱫᱚᱥᱟᱨ ᱚᱱᱚᱬᱦᱮ, ᱨᱤᱢᱤᱞ᱾ ᱚᱠᱟ ᱠᱷᱚᱱᱮᱢ ᱦᱮᱡ ᱮᱱ, ᱚᱠᱟ ᱠᱷᱚᱱᱮᱢ ᱦᱮᱡ ᱮᱱᱟ, ᱚᱠᱟ ᱥᱮᱫ ᱮᱢ ᱪᱟᱞᱟᱜ ᱞᱟᱹᱜᱤᱫ? ᱦᱟᱯᱮ ᱛᱤᱸᱜᱩ ᱞᱮᱱ ᱢᱮ ᱢᱤᱫ ᱰᱚᱸᱰᱮᱠ, ᱡᱟᱹᱛᱤ ᱡᱟᱹᱲᱤ ᱜᱚᱫ ᱠᱟᱜ ᱢᱮ ᱫᱟᱜ ᱢᱤᱫ ᱟᱪᱷᱟᱲ᱾ ᱴᱟᱴᱟᱣ ᱟᱠᱟᱱ ᱵᱩᱨᱩ ᱫᱷᱤᱨᱤ ᱫᱟᱨᱮ ᱚᱛ ᱦᱟᱥᱟ, ᱡᱤᱵᱽ ᱡᱤᱭᱟᱹᱞᱤ ᱪᱮᱬᱮ ᱪᱤᱯᱨᱩᱫ ᱢᱟᱹᱱᱢᱤ ᱮᱢᱟᱱ᱾ ᱨᱮᱭᱟᱲ ᱜᱚᱫ ᱠᱟᱜ ᱢᱮ ᱟᱨᱮᱞ ᱞᱮᱠᱟ᱾ ᱪᱟᱹᱛ ᱵᱟᱹᱭᱥᱟᱹᱠᱷ ᱨᱮᱭᱟᱜ ᱢᱟᱲᱟᱭ ᱦᱚᱭ, ᱡᱷᱟᱣᱲᱟ ᱟᱠᱟᱫ ᱫᱟᱨᱮ ᱥᱟᱠᱟᱢ ᱡᱤᱭᱟᱹᱲ ᱨᱩᱣᱟᱹᱲ ᱠᱚᱜ, ᱵᱮᱨᱮᱞ ᱨᱩᱣᱟᱹᱲ ᱠᱚᱜ᱾ ᱡᱤᱭᱟᱹᱞᱤ ᱡᱷᱟᱹᱞᱤᱭᱟᱹ ᱢᱟᱨᱟᱜ ᱟᱹᱧᱪᱤᱨ, ᱯᱤᱧᱪᱟᱹᱨ ᱟᱹᱧᱪᱤᱨ ᱰᱷᱟᱞ ᱠᱟᱛᱮ ᱫᱮ ᱫᱮᱞᱟ ᱟᱬᱜᱚ ᱢᱮᱭᱟᱭ᱾ ᱢᱤᱨᱛᱤᱠᱟ ᱨᱟᱱᱤ ᱴᱩᱴᱩᱨᱤ ᱯᱚᱴᱚᱢ ᱫᱩᱲᱩᱵ ᱟᱠᱟᱱᱟᱭ ᱫᱟᱹᱣᱲᱟᱹ ᱪᱮᱛᱟᱱ᱾ ᱮᱨ ᱟᱭ ᱢᱮ ᱟᱫᱽᱣᱟ ᱪᱟᱣᱞᱮ ᱟᱨᱮᱞ, ᱤᱨᱪᱤ ᱟᱭ ᱢᱮ ᱩᱞ ᱰᱷᱟᱹᱣᱨᱟᱹᱜ ᱫᱟᱜ᱾ ᱵᱷᱟᱞᱚᱵᱟᱥᱟ ᱢᱮᱱᱛᱮ ᱢᱮᱱᱟᱜ ᱛᱟᱢ ᱠᱷᱟᱱ᱾ ᱥᱮᱨᱢᱟ ᱜᱟᱲ ᱨᱮ ᱛᱤᱱᱟᱹᱜ ᱦᱩᱱᱟᱹᱨᱮᱢ ᱫᱮᱠᱷᱟᱣᱟ? ᱦᱟᱹᱛᱤ, ᱥᱟᱫᱚᱢ, ᱛᱟᱹᱨᱩᱵ, ᱪᱮᱴᱨᱟ, ᱫᱷᱟᱹᱨᱛᱤ ᱨᱮ ᱢᱮᱱᱟᱜ ᱠᱚ ᱡᱤᱣᱤᱫ ᱡᱤᱵᱚᱱ᱾ ᱤᱞ ᱟᱱ ᱠᱩᱲᱤ ᱜᱤᱫᱽᱨᱟᱹ ᱞᱮᱠᱟ ᱦᱚᱯᱚᱱ ᱦᱚᱯᱚᱱ ᱯᱚᱲᱦᱚᱭ ᱯᱚᱲᱦᱚᱭ ᱟᱢᱟᱜ ᱪᱮᱦᱨᱟ᱾ ᱦᱟᱹᱠᱲᱟᱹᱜ ᱰᱷᱟᱞ ᱠᱟᱛᱮ ᱟᱬᱜᱚ ᱦᱤᱡᱩᱜ ᱢᱮ ᱫᱮᱞᱟ᱾ ᱮᱱᱮᱡ ᱟᱞᱟᱝ, ᱥᱮᱨᱮᱧ ᱟᱞᱟᱝ, ᱢᱤᱫ ᱰᱚᱸᱰᱮᱠ ᱦᱤᱲᱤᱧ ᱟᱞᱟᱝ᱾ ᱫᱩᱠ ᱫᱚᱨᱭᱟ ᱨᱮ ᱰᱚᱢᱵᱚᱞ ᱰᱚᱢᱵᱚᱞ ᱪᱟᱯᱮ ᱠᱚᱜ ᱨᱮᱭᱟᱜ ᱫᱩᱠ ᱫᱚ᱾ ᱫᱚᱥᱟᱨ ᱚᱱᱚᱬᱦᱮ ᱫᱚ ᱱᱟᱦᱟᱜ ᱱᱚᱰᱮ ᱜᱮ ᱢᱩᱪᱟᱹᱫ ᱟᱠᱟᱱᱟ᱾ ᱛᱮᱥᱟᱨ ᱚᱱᱚᱬᱦᱮ, ᱢᱟᱨᱟᱜ ᱪᱮᱬᱮ᱾ ᱢᱟᱨᱟᱜ ᱪᱮᱬᱮ ᱵᱤᱨ ᱵᱩᱨᱩ ᱨᱮ ᱫᱟᱬᱟ ᱵᱟᱲᱟᱭᱟᱭ ᱞᱤᱵᱚᱭ ᱞᱚᱵᱚᱭ᱾ ᱨᱚᱝ ᱛᱟᱭ ᱢᱟ ᱞᱤᱞ ᱢᱮᱥᱟ ᱦᱮᱸᱫᱮ ᱟᱨ ᱠᱟᱴᱟ ᱛᱟᱭ ᱢᱟ ᱟᱨᱦᱚᱸ ᱟᱨᱟᱜ᱾ ᱟᱞᱟᱠ ᱯᱟᱞᱟᱠ ᱢᱟᱨᱟᱝ ᱵᱩᱨᱩ, ᱟᱞᱟᱠ ᱯᱟᱞᱟᱠ ᱢᱟᱨᱟᱝ ᱵᱩᱨᱩ ᱛᱟᱭ ᱚᱲᱟᱜ, ᱡᱚᱢ ᱧᱩ ᱵᱟᱭ ᱦᱟᱨᱠᱮᱛᱚᱜᱼᱟ᱾ ᱪᱟᱨᱟ ᱟᱨ ᱡᱷᱟᱨᱱᱟ ᱫᱟᱜ ᱛᱟᱭ ᱟᱦᱟᱨ, ᱵᱟᱥᱟ ᱛᱟᱭ ᱩᱥᱩᱞ ᱫᱟᱨᱮ᱾ ᱡᱟᱱᱦᱮ ᱜᱩᱸᱫᱽᱞᱤ ᱦᱩᱲᱩ ᱛᱮ ᱠᱤᱥᱟᱹᱬᱟᱭ, ᱡᱚᱢ ᱧᱩᱣᱟᱜ, ᱡᱚᱢ ᱡᱚᱝᱟᱭ ᱟᱡ ᱠᱩᱥᱤ᱾ ᱦᱟᱱᱟ ᱵᱩᱨᱩ ᱠᱷᱚᱱ ᱱᱟᱣᱟ ᱵᱩᱨᱩ ᱪᱟᱞᱟᱜ ᱟᱭ ᱯᱮᱲᱟ ᱦᱤᱨᱤ᱾ ᱡᱟᱦᱟᱸ ᱨᱮᱜᱮ ᱢᱚᱱᱮ ᱛᱟᱭ ᱚᱸᱰᱮ ᱜᱮ ᱛᱟᱦᱮᱱᱟᱭ, ᱪᱤᱞᱤ ᱦᱚᱸ ᱪᱮᱫ ᱦᱚᱸ ᱵᱟᱠᱚ ᱢᱮᱛᱟᱭ᱾ ᱦᱟᱹᱛᱤ, ᱵᱟᱱᱟ, ᱠᱩᱞ, ᱪᱮᱬᱮ, ᱪᱤᱯᱨᱩᱫ ᱡᱚᱛᱚ ᱜᱮᱠᱚ ᱠᱩᱥᱤᱭᱟᱭ᱾ ᱜᱚᱢᱠᱮ ᱡᱚᱦᱟᱨ, ᱤᱧᱟᱹᱜ ᱚᱱᱚᱬᱦᱮ ᱫᱚ ᱱᱟᱜ ᱱᱚᱰᱮ ᱜᱮ ᱢᱩᱪᱟᱹᱫ ᱟᱠᱟᱱᱟ᱾ ᱟᱪᱪᱷᱟ, ᱦᱳ, ᱟᱹᱰᱤ ᱟᱹᱰᱤ ᱱᱟᱯᱟᱭ ᱪᱟᱸᱫᱽᱨᱟᱭ ᱥᱚᱨᱮᱱ ᱜᱚᱢᱠᱮ, ᱪᱟᱸᱫᱽᱨᱟᱭ ᱥᱚᱨᱮᱱ ᱵᱮᱴᱟ, ᱟᱢ ᱟᱹᱰᱤ ᱪᱚᱨᱚᱠ ᱚᱱᱚᱬᱦᱮ ᱯᱮᱭᱟᱢ ᱚᱱᱚᱞ ᱠᱮᱜᱼᱟ, ᱯᱷᱩᱨᱜᱟᱹᱞ ᱞᱟᱹᱜᱤᱫ, ᱟᱠᱟ ᱨᱤᱢᱤᱞ, ᱢᱟᱨᱟᱜ ᱪᱮᱬᱮ᱾ ᱯᱷᱩᱨᱜᱟᱹᱞ ᱞᱟᱹᱜᱤᱫ ᱟᱢ ᱥᱟᱱᱛᱟᱲ ᱠᱚᱲᱟ ᱠᱚᱢ ᱯᱷᱩᱨᱜᱟᱹᱞ ᱟᱠᱟᱱ ᱨᱮᱦᱚᱸ ᱪᱮᱫ ᱞᱮᱠᱟ ᱵᱚ ᱪᱤᱨᱜᱟᱹᱞᱚᱜᱼᱟ, ᱚᱱᱟ ᱫᱤᱥᱟᱹ ᱦᱩᱫᱤᱥᱮᱢ ᱩᱭᱦᱟᱹᱨ ᱟᱠᱟᱫ ᱛᱟᱵᱚᱱᱟ᱾ ᱟᱨ ᱚᱱᱟ ᱟᱢᱟᱜ ᱚᱱᱚᱬᱦᱮ ᱞᱮᱠᱟ ᱛᱮᱜᱮ ᱦᱚᱲ ᱠᱚᱢ ᱪᱤᱨᱜᱟᱹᱞᱮᱫ ᱠᱚᱣᱟ, ᱩᱫᱽᱜᱟᱹᱣᱮᱫ ᱠᱚᱣᱟ᱾ ᱟᱹᱰᱤ ᱢᱟᱨᱟᱝ ᱫᱟᱢᱟᱱ ᱩᱭᱦᱟᱹᱨᱮᱢ ᱫᱚᱦᱚ ᱟᱠᱟᱫᱼᱟ᱾ ᱟᱨ ᱱᱚᱝᱠᱟ ᱜᱮ ᱚᱞ ᱫᱚᱦᱚᱭ ᱛᱟᱵᱚᱱ ᱢᱮ᱾ ᱟᱨ ᱚᱠᱟᱢ ᱚᱞ ᱟᱠᱟᱫ ᱛᱟᱵᱚᱱᱟ, ᱚᱱᱟ ᱯᱟᱲᱦᱟᱣ ᱞᱟᱹᱜᱤᱫ ᱠᱟᱹᱴᱤᱡ ᱨᱤᱦᱤᱴ ᱫᱚᱦᱚᱭ ᱛᱟᱵᱚᱱ ᱢᱮ᱾ ᱡᱚᱠᱷᱚᱱ ᱟᱢᱟᱜ ᱪᱚᱨᱚᱠ ᱚᱱᱚᱬᱦᱮ ᱛᱟᱢ ᱯᱟᱲᱦᱟᱣ ᱨᱮ ᱪᱤᱢ ᱠᱚ ᱟᱞᱚ ᱮᱴᱠᱮᱴᱚᱬᱮᱜ ᱢᱟ᱾ ᱱᱤᱛᱚᱜ ᱫᱚ ᱟᱨ ᱢᱤᱫᱴᱮᱡ ᱚᱱᱚᱬᱦᱤᱭᱟᱹ ᱠᱤᱱ ᱦᱚᱦᱚᱣᱟᱠᱤᱱ ᱠᱟᱱᱟ, ᱢᱟᱹᱭ ᱦᱤᱨᱟᱢᱩᱱᱤ ᱥᱚᱨᱮᱱ᱾ ᱛᱮᱦᱮᱧ ᱟᱭᱥᱣᱟ ᱳᱰᱤᱥᱟ ᱪᱟᱸᱜᱟ ᱨᱤᱱ ᱥᱟᱱᱟᱢ ᱢᱟᱹᱱᱟᱱ ᱜᱟᱹᱠᱷᱩᱲᱤᱭᱟᱹ ᱠᱚ ᱟᱨ ᱦᱮᱡ ᱥᱮᱴᱮᱨ ᱟᱠᱟᱱ ᱛᱮᱦᱮᱧ ᱢᱟᱨᱟᱝ ᱯᱮᱲᱟ ᱱᱚᱣᱟ ᱣᱮᱵᱤᱱᱟᱨ ᱚᱱᱚᱬᱦᱮ ᱠᱟᱹᱢᱤ ᱦᱚᱨᱟ ᱨᱮ ᱥᱮᱴᱮᱨ ᱟᱠᱟᱱ ᱥᱟᱱᱟᱢ ᱠᱚᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨ᱾ ᱤᱧᱟᱹᱜ ᱧᱩᱛᱩᱢ ᱫᱚ ᱦᱤᱨᱟᱢᱚᱬᱤ ᱥᱚᱨᱮᱱ ᱟᱨ ᱟᱹᱛᱩ ᱫᱤᱥᱚᱢ ᱛᱟᱞᱮ ᱫᱚ ᱵᱷᱚᱸᱡᱽ ᱫᱤᱥᱚᱢ, ᱵᱟᱜᱽᱵᱚᱲ, ᱢᱚᱫᱷᱩᱯᱩᱨ᱾ ᱟᱨ ᱱᱤᱛᱚᱜ ᱫᱚ ᱚᱱᱚᱬᱦᱮ ᱯᱟᱲᱦᱟᱣᱤᱧ ᱟᱸᱡᱚᱢ ᱟᱵᱚᱱᱟ ᱵᱤᱥᱟᱠᱷᱟᱯᱟᱴᱱᱟ ᱠᱷᱚᱱ᱾ ᱟᱨ ᱚᱱᱚᱬᱦᱮ ᱧᱩᱛᱩᱢ ᱫᱚ ᱡᱤᱣᱤᱫ ᱵᱚᱸᱜᱟ᱾ ᱡᱟᱱᱟᱢ ᱟᱭᱳ, ᱡᱟᱱᱟᱢ ᱵᱟᱵᱟ, ᱟᱹᱵᱤᱱ ᱜᱮ ᱡᱤᱣᱤᱫ ᱵᱚᱸᱜᱟ ᱫᱚ᱾ ᱡᱟᱱᱟᱢ ᱟᱭᱳ, ᱡᱟᱱᱟᱢ ᱵᱟᱵᱟ, ᱟᱹᱵᱤᱱ ᱜᱮ ᱡᱤᱣᱤᱫ ᱵᱚᱸᱜᱟ ᱫᱚ᱾ ᱟᱹᱵᱤᱱᱟᱜ ᱥᱤᱨᱤᱡ ᱱᱩᱱᱟᱹᱜ ᱜᱮ ᱥᱚᱨᱮᱥᱟ, ᱚᱱᱟ ᱛᱮᱜᱮ ᱱᱚᱣᱟ ᱫᱷᱟᱹᱨᱛᱤ ᱨᱮ ᱤᱧ ᱫᱚ ᱢᱤᱱᱟᱹᱧᱟ᱾ ᱡᱟᱱᱟᱢ ᱟᱭᱳ, ᱡᱟᱱᱟᱢ ᱵᱟᱵᱟ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱦᱟᱨᱟ ᱠᱤᱫᱤᱧᱟᱵᱤᱱ, ᱵᱩᱨᱩ ᱠᱤᱫᱤᱧᱟᱵᱤᱱ, ᱵᱩᱜᱤ ᱵᱟᱹᱲᱤᱡ ᱦᱚᱨ ᱵᱤᱱ ᱩᱫᱩᱜ ᱟᱹᱫᱤᱧ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱥᱩᱠ ᱨᱮᱵᱤᱱ ᱨᱟᱹᱥᱠᱟᱹ ᱚᱪᱚ ᱠᱤᱫᱤᱧ, ᱫᱩᱠ ᱨᱮᱵᱤᱱ ᱜᱩᱸᱜᱩᱫ ᱠᱤᱫᱤᱧ, ᱨᱩᱣᱟᱹ ᱦᱟᱹᱥᱩ ᱨᱮᱵᱤᱱ ᱡᱚᱛᱚᱱ ᱠᱤᱫᱤᱧ, ᱢᱩᱦᱤᱢ ᱵᱮᱲᱟ ᱨᱮᱵᱤᱱ ᱥᱩᱛᱩᱜ ᱨᱟᱠᱟᱵ ᱠᱤᱫᱤᱧ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱟᱹᱵᱤᱱ ᱜᱮ ᱢᱟᱨᱟᱝ ᱵᱩᱨᱩ, ᱟᱹᱵᱤᱱ ᱜᱮ ᱡᱟᱹᱦᱤ ᱨᱟᱹᱝᱜᱤ, ᱟᱹᱵᱤᱱ ᱜᱮ ᱞᱤᱴᱟᱹ ᱴᱷᱟᱹᱠᱩᱨ, ᱫᱩᱠ ᱢᱩᱦᱤᱢ ᱨᱤᱧ ᱱᱮᱦᱚᱨ ᱵᱤᱱ, ᱛᱤᱸᱜᱩᱱ ᱟᱹᱵᱤᱱ ᱜᱷᱟᱱᱮ ᱤᱧ ᱥᱩᱨ᱾ ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱟᱹᱵᱤᱱ ᱜᱮ ᱥᱤᱧ ᱪᱟᱸᱫᱚ, ᱟᱹᱵᱤᱱ ᱜᱮ ᱧᱤᱫᱟᱹ ᱪᱟᱸᱫᱚ, ᱟᱹᱵᱤᱱ ᱜᱮ ᱵᱤᱸᱫᱩ ᱪᱟᱸᱫᱟᱱ, ᱧᱩᱛᱟᱹᱛ ᱰᱟᱦᱟᱨ ᱵᱤᱱ ᱢᱟᱨᱥᱟᱞ ᱟᱹᱫᱤᱧ, ᱪᱟᱞ ᱟᱹᱫᱤᱧ ᱵᱤᱱ ᱟᱹᱠᱤᱞ ᱜᱮᱭᱟᱱ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱟᱹᱵᱤᱱ ᱜᱮ ᱪᱷᱤᱛᱟᱹ ᱠᱟᱹᱯᱨᱟᱹ ᱰᱩᱢᱱᱤ, ᱟᱹᱵᱤᱱ ᱜᱮ ᱦᱤᱥᱤ ᱯᱩᱬᱜᱤ, ᱟᱹᱵᱤᱱᱟᱜ ᱛᱷᱩᱢ ᱨᱮ ᱱᱩᱱᱟᱹᱜ ᱢᱮᱱᱟᱜ ᱫᱟᱲᱮ, ᱚᱱᱟ ᱫᱟᱲᱮ ᱛᱮᱜᱮ ᱫᱷᱚᱱᱤᱧ ᱟᱨᱡᱟᱣ ᱵᱟᱲᱮ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱟᱹᱵᱤᱱᱟᱜ ᱠᱚᱞᱮ, ᱟᱹᱵᱤᱱᱟᱜ ᱵᱟᱞᱮ, ᱥᱚᱨᱚᱜᱽ ᱯᱩᱨᱤ ᱠᱷᱚᱱ ᱦᱚᱸ ᱥᱚᱨᱮᱥᱟ᱾ ᱟᱹᱰᱤ ᱟᱹᱰᱤ ᱢᱟᱨᱟᱝ ᱦᱚᱲ ᱠᱚ ᱢᱮᱱᱟ, ᱚᱱᱟ ᱟᱭᱳ ᱵᱟᱵᱟ ᱥᱮᱵᱟ ᱟᱹᱰᱤ ᱨᱟᱹᱥᱟ᱾ ᱥᱮᱵᱟ ᱵᱤᱱᱟᱹᱧ ᱱᱟᱭᱚ, ᱥᱮᱵᱟ ᱵᱤᱱᱟᱹᱧ ᱵᱟᱵᱟ, ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱫᱷᱟᱹᱨᱛᱤ ᱯᱩᱨᱤ ᱨᱮ ᱛᱟᱦᱮᱱ ᱵᱷᱳᱨ ᱜᱮ ᱤᱧ ᱫᱩᱧ ᱧᱮᱞ ᱧᱟᱢ ᱵᱤᱱ, ᱱᱟᱞᱚ ᱵᱤᱱ ᱥᱟᱦᱟᱜ, ᱱᱟᱞᱚ ᱵᱤᱱ ᱱᱟᱸᱜᱮᱱᱚᱜ, ᱥᱟᱶᱨᱮ ᱫᱚᱦᱚ ᱞᱟᱹᱜᱤᱫ ᱤᱢᱟᱹᱧ ᱵᱤᱱ ᱱᱟᱥᱮ ᱡᱟᱜᱟ᱾ ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱛᱷᱩᱢᱟᱹᱧ ᱵᱤᱱ ᱱᱟᱭᱚ, ᱛᱷᱩᱢᱟᱹᱧ ᱵᱤᱱ ᱵᱟᱵᱟ, ᱱᱟᱭ ᱛᱮᱜᱮ ᱪᱟᱞᱟᱜᱼᱟ ᱤᱧᱟᱜ ᱜᱷᱟᱨᱚᱸᱡᱽ ᱨᱮᱱᱟᱜ ᱰᱷᱚᱸᱜᱟ, ᱟᱹᱵᱤᱱ ᱜᱮ ᱤᱧᱟᱜ ᱡᱤᱭᱚᱱ ᱨᱤᱱ ᱡᱤᱣᱤᱫ ᱵᱚᱸᱜᱟ, ᱟᱹᱵᱤᱱ ᱜᱮ ᱤᱧᱟᱜ ᱡᱤᱭᱚᱱ ᱨᱤᱱ ᱡᱤᱣᱤᱫ ᱵᱚᱸᱜᱟ᱾ ᱥᱟᱭ ᱥᱟᱭ ᱜᱚᱰ ᱡᱚᱦᱟᱨ, ᱟᱹᱵᱤᱱᱟᱜ ᱯᱟᱸᱡᱟ ᱯᱚᱨᱟᱭᱱᱤ, ᱞᱟᱥᱟᱬᱦᱮᱫ ᱜᱮ ᱟᱹᱵᱤᱱᱟᱜ ᱠᱟᱹᱨᱫᱷᱟᱹᱱᱤ, ᱚᱦᱚᱧ ᱦᱤᱲᱤᱧ ᱠᱮᱭᱟ ᱱᱚᱣᱟ ᱡᱤᱭᱚᱱ ᱠᱟᱹᱦᱱᱤ᱾ ᱟᱹᱵᱤᱱ ᱜᱮ ᱡᱤᱣᱤᱫ ᱵᱚᱸᱜᱟ ᱫᱚ, ᱟᱹᱵᱤᱱ ᱜᱮ ᱡᱤᱣᱤᱫ ᱵᱚᱸᱜᱟ ᱫᱚ᱾ ᱯᱩᱭᱞᱩᱣᱟᱜ ᱚᱱᱚᱬᱦᱮ ᱫᱚ ᱞᱤᱧ ᱢᱩᱪᱟᱹᱫ ᱠᱮᱜᱼᱟ᱾ ᱟᱨ ᱫᱚᱥᱟᱨ ᱚᱱᱚᱬᱦᱮ ᱫᱚ ᱦᱩᱭᱩᱜ ᱠᱟᱱᱟ ᱫᱷᱩᱵᱤ ᱜᱷᱟᱥ᱾ ᱟᱢ ᱫᱚ ᱱᱩᱱᱟᱹᱜ ᱮᱢ ᱜᱩᱱᱟᱱᱟ, ᱵᱟᱰᱟᱭ ᱦᱚᱲ ᱜᱮᱠᱚ ᱢᱟᱹᱱᱟᱢᱟ᱾ ᱟᱢ ᱫᱚ ᱠᱟᱱᱟᱢ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱥ᱾ ᱞᱮᱵᱮᱫ ᱢᱮᱭᱟ ᱠᱚ, ᱞᱟᱸᱰᱷᱚ ᱢᱮᱭᱟ ᱠᱚ, ᱤᱨ ᱢᱮᱭᱟ ᱠᱚ, ᱥᱤ ᱢᱮᱭᱟ ᱠᱚ, ᱟᱹᱛᱤᱧ ᱢᱮᱭᱟ ᱠᱚ, ᱛᱚᱜᱚᱡ ᱢᱮᱭᱟ ᱠᱚ, ᱟᱢ ᱫᱚ ᱠᱟᱱᱟᱢ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱥ᱾ ᱥᱤᱛᱩᱝ ᱨᱩᱴᱷᱤ ᱨᱮ ᱟᱢᱮᱢ ᱨᱚᱦᱚᱲ ᱢᱚᱨᱚᱱᱚᱜᱼᱟ, ᱚᱠᱚᱭ ᱦᱚᱸ ᱵᱟᱝ ᱠᱚ ᱦᱟᱭ ᱪᱚᱜᱚᱜᱼᱟ᱾ ᱟᱢ ᱫᱚ ᱠᱟᱱᱟᱢ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱥ᱾ ᱪᱟᱹᱛ ᱵᱟᱹᱭᱥᱟᱹᱠᱷ ᱥᱤᱛᱩᱝ ᱨᱩᱴᱷᱤ, ᱟᱴᱟᱯ ᱡᱟᱲᱟᱯ ᱛᱮᱢ ᱛᱟᱦᱮᱱ ᱦᱟᱹᱯᱤ, ᱟᱥᱟᱲ ᱥᱟᱱ ᱵᱚᱸᱜᱟ ᱥᱮᱨᱢᱟ ᱫᱟᱜ ᱛᱤᱨᱯᱤ, ᱡᱤᱭᱟᱹᱲ ᱦᱟᱹᱨᱭᱟᱹᱲ ᱞᱮᱜᱮᱡ ᱚᱛ ᱠᱷᱚᱱᱮᱢ ᱵᱷᱩᱴᱟᱹᱜᱚᱜ, ᱟᱢ ᱫᱚ ᱠᱟᱱᱟᱢ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱥ᱾ ᱤᱱᱟᱹᱜ ᱱᱟᱦᱟᱪᱟᱨ ᱠᱚᱪᱞᱚᱬ ᱠᱟᱛᱮ ᱨᱮᱦᱚᱸ ᱟᱢ ᱫᱚᱢ ᱡᱤᱣᱤᱫ ᱨᱩᱣᱟᱹᱲᱚᱜ, ᱡᱤᱭᱟᱹᱲ ᱦᱟᱹᱨᱭᱟᱹᱲ ᱞᱮᱜᱮᱡ ᱚᱛ ᱠᱷᱚᱱᱮᱢ ᱵᱷᱩᱴᱟᱹᱜᱚᱜ, ᱟᱢ ᱜᱮ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱥ᱾ ᱤᱠᱷᱟᱹᱱ ᱟᱢᱟᱜ ᱜᱩᱱ ᱛᱮ ᱤᱧ ᱫᱩᱧ ᱢᱩᱦᱤᱛ ᱟᱠᱟᱱ, ᱢᱤᱢᱤᱫᱴᱟᱝ ᱛᱮ ᱡᱚᱛᱚᱧ ᱩᱭᱦᱟᱹᱨᱟᱢ ᱠᱟᱱ᱾ ᱡᱟᱦᱟᱸᱭᱮ ᱛᱟᱲᱟᱢ ᱥᱮᱛᱟᱜ ᱯᱟᱭᱟᱨ ᱨᱮ ᱥᱤᱥᱤᱨᱡᱟᱹᱞᱤ ᱟᱢᱟᱜ ᱦᱚᱲᱢᱚ ᱪᱮᱛᱟᱱ ᱨᱮ, ᱟᱡᱟᱜ ᱢᱮᱫ ᱛᱟᱭᱮᱢ ᱢᱟᱨᱥᱟᱞ, ᱩᱭᱦᱟᱹᱨ ᱢᱮ ᱱᱚᱣᱟ ᱠᱟᱛᱷᱟ ᱮᱠᱟᱞ᱾ ᱨᱟᱱᱚᱜ ᱟᱠᱚ, ᱨᱟᱱᱚᱜ ᱟᱠᱚ ᱱᱟᱠ ᱥᱤᱸᱵᱲᱟᱹ ᱚᱠᱛᱮ, ᱱᱚᱣᱟ ᱠᱟᱛᱷᱟ ᱦᱚᱲ ᱠᱚ ᱵᱟᱰᱟᱭ ᱡᱮᱛᱮ᱾ ᱠᱟᱹᱨᱤ ᱜᱟᱹᱭᱟᱜ ᱞᱟᱡ ᱮᱢ ᱯᱮᱨᱮᱡ, ᱚᱱᱟ ᱫᱟᱲᱮ ᱛᱮᱜᱮ ᱮᱢᱟᱭ ᱛᱚᱣᱟ ᱟᱱᱮᱡ ᱫᱷᱟᱱᱮᱡ᱾ ᱟᱢᱟᱜ ᱦᱚᱲᱢᱚ ᱡᱤᱣᱤ ᱨᱮ ᱢᱮᱱᱟᱜ ᱱᱤᱨᱟᱹᱭ, ᱚᱱᱟ ᱛᱮᱜᱮ ᱵᱚᱸᱜᱟ ᱴᱷᱮᱱ ᱠᱚ ᱫᱚᱦᱚ ᱢᱮ ᱟᱨ ᱵᱚᱸᱜᱟ ᱠᱟᱹᱢᱤ ᱨᱮᱠᱚ ᱞᱟᱜᱟᱣ ᱢᱮ᱾ ᱤᱠᱷᱟᱹᱱ ᱟᱢ ᱫᱚ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱜ ᱪᱟᱥ᱾ ᱟᱢ ᱫᱚ ᱠᱟᱱᱟᱢ ᱪᱮᱪᱮᱫᱤᱭᱟᱹ, ᱤᱧ ᱫᱚ ᱠᱟᱹᱱᱟᱹᱧ ᱟᱪᱮᱫᱤᱭᱟᱹ᱾ ᱥᱟᱦᱟᱣ ᱵᱟᱧᱪᱟᱣ ᱞᱟᱦᱟᱣ ᱨᱮᱫᱚ ᱠᱟᱹᱧ ᱢᱮ ᱟᱢ ᱫᱚ ᱜᱩᱨᱩ᱾ ᱟᱢ ᱫᱚ ᱠᱟᱱᱟᱢ ᱪᱮᱪᱮᱫᱤᱭᱟᱹ, ᱤᱧ ᱫᱚ ᱠᱟᱹᱱᱟᱹᱧ ᱟᱪᱮᱫᱤᱭᱟᱹ᱾ ᱥᱟᱦᱟᱣ ᱵᱟᱧᱪᱟᱣ ᱞᱟᱦᱟᱣ ᱨᱤᱱᱤᱡ ᱠᱟᱱᱟᱢ ᱟᱢ ᱫᱚ ᱜᱩᱨᱩ᱾ ᱟᱪᱮᱛᱤᱧ ᱢᱮ ᱤᱧ ᱫᱚ ᱛᱟᱭᱚᱢ ᱛᱟᱲᱟᱢ ᱯᱟᱨᱚᱢ ᱢᱟᱹᱧ ᱫᱩᱠ ᱢᱩᱦᱤᱢ ᱵᱩᱨᱩ᱾ ᱥᱟᱭ ᱥᱟᱭ ᱥᱟᱨᱦᱟᱣ ᱟᱢᱟᱜ ᱱᱚᱣᱟ ᱜᱩᱱ, ᱚᱞ ᱚᱞ ᱛᱤᱧ ᱞᱟᱸᱜᱟᱜ ᱨᱮᱦᱚᱸ ᱚᱦᱚᱧ ᱠᱮᱭᱟ ᱯᱩᱨᱩᱱ᱾ ᱟᱢ ᱫᱚ ᱠᱟᱱᱟᱢ ᱫᱷᱩᱵᱤ ᱜᱷᱟᱥ, ᱚᱠᱚᱭ ᱦᱚᱸ ᱵᱟᱝ ᱠᱚ ᱪᱟᱜ ᱪᱟᱥ, ᱚᱠᱚᱭ ᱦᱚᱸ ᱵᱟᱝ ᱠᱚ ᱪᱟᱜ ᱪᱟᱥ᱾ ᱟᱹᱞᱤᱧᱟᱜ ᱚᱱᱚᱬᱦᱮ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱦᱤᱨᱟᱢᱚᱬᱤ ᱥᱚᱨᱮᱱ᱾ ᱥᱟᱺᱜᱤᱧ ᱵᱤᱥᱟᱠᱷᱟᱯᱟᱴᱱᱟ ᱠᱷᱚᱱ ᱦᱚᱸ ᱟᱢᱟᱜ ᱟᱲᱟᱝ ᱴᱟᱲᱟᱝ ᱜᱟᱲᱟᱝ ᱟᱸᱡᱚᱢᱚᱜ ᱠᱟᱱᱟ᱾ ᱟᱨ ᱟᱢᱟᱜ ᱵᱟᱨᱭᱟ ᱚᱱᱚᱬᱦᱮ ᱡᱟᱦᱟᱸᱧ ᱯᱟᱲᱦᱟᱣ ᱟᱸᱡᱚᱢ ᱠᱮᱜᱼᱟ, ᱚᱱᱚᱬᱦᱮ ᱧᱩᱛᱩᱢ ᱛᱮ ᱚᱦᱬᱮ ᱠᱟᱱᱟ, ᱵᱟᱨᱟ ᱡᱟᱭᱜᱟ ᱠᱟᱛᱮ ᱞᱟᱹᱭ ᱞᱮᱠᱷᱟᱱ ᱫᱚ ᱜᱟᱱᱚᱜᱼᱟ᱾ ᱟᱭᱳ ᱵᱟᱵᱟ ᱪᱮᱛᱟᱱ ᱨᱮ ᱡᱤᱣᱤᱫ ᱵᱚᱸᱜᱟ ᱡᱟᱦᱟᱸ ᱵᱤᱱ ᱩᱭᱦᱟᱹᱨ ᱟᱠᱟᱜᱼᱟ, ᱚᱱᱟ ᱢᱤᱫᱴᱤᱡ ᱠᱟᱛᱷᱟ ᱢᱮᱱᱟᱜᱼᱟ, "ᱡᱚᱱᱚᱱᱤ ᱡᱚᱱᱢᱚ ᱵᱷᱩᱢᱤᱥᱪᱚ ᱥᱚᱨᱜᱟᱫᱚᱯᱤ ᱜᱚᱨᱤᱭᱚᱥᱤ᱾" ᱚᱱᱟ ᱞᱮᱠᱟᱱᱟᱜ ᱩᱭᱦᱟᱹᱨ, ᱟᱭᱳ ᱵᱟᱵᱟ ᱜᱮ ᱥᱟᱹᱨᱤᱜᱮ ᱵᱚᱸᱜᱟ ᱞᱮᱠᱟᱱ ᱦᱚᱲ ᱠᱟᱱᱟ ᱠᱚ, ᱩᱱᱠᱩ ᱥᱮᱵᱟ ᱫᱚ ᱞᱟᱹᱠᱛᱤᱜ ᱠᱟᱱᱟ, ᱩᱭᱦᱟᱹᱨ ᱞᱟᱹᱠᱛᱤᱜ ᱠᱟᱱᱟ᱾ ᱩᱱᱠᱤᱱᱟᱜ ᱦᱟᱲᱟᱢ ᱫᱩᱲᱩᱢ ᱠᱟᱛᱮ ᱨᱮᱦᱚᱸ ᱩᱱᱠᱩ ᱠᱟᱜ ᱠᱟᱛᱷᱟ ᱵᱩᱡᱷᱟᱹᱣ, ᱟᱹᱠᱤᱱᱟᱜ ᱢᱚᱱᱮ ᱠᱟᱛᱷᱟ ᱵᱩᱡᱷᱟᱹᱣ ᱫᱚ ᱟᱵᱚ ᱦᱚᱯᱚᱱ ᱠᱤ ᱦᱚᱯᱚᱱ ᱮᱨᱟᱣᱟᱜ ᱠᱟᱱᱣᱟ ᱠᱟᱱ ᱛᱟᱵᱚᱱᱟ᱾ ᱟᱨ ᱫᱷᱩᱵᱤ ᱜᱷᱟᱥ ᱠᱟᱛᱷᱟᱢ ᱞᱟᱹᱭ ᱠᱮᱜᱼᱟ, ᱱᱚᱣᱟ ᱫᱚ ᱟᱹᱰᱤ ᱢᱟᱨᱟᱝ ᱩᱭᱦᱟᱹᱨᱟᱱ ᱡᱤᱱᱤᱥ ᱠᱟᱱᱟ᱾ ᱱᱚᱣᱟ ᱫᱚ ᱠᱟᱱᱟ ᱩᱭᱦᱟᱹᱨ ᱫᱚ ᱯᱟᱞᱮᱱ ᱵᱟᱠᱚ ᱩᱭᱦᱟᱹᱨ ᱟᱠᱟᱫᱼᱟ, ᱤᱱᱟᱹᱜ ᱪᱚᱨᱚᱠ ᱮᱢ ᱩᱭᱦᱟᱹᱨ ᱠᱮᱫ ᱛᱟᱵᱚᱱᱟ᱾ ᱟᱨ ᱫᱷᱩᱵᱤ ᱜᱷᱟᱥ ᱫᱚ ᱜᱷᱟᱥ ᱠᱟᱱᱟ, ᱢᱤᱫᱴᱤᱡ ᱦᱩᱰᱤᱧ ᱡᱤᱱᱤᱥ ᱠᱟᱱᱟ, ᱢᱮᱱᱠᱷᱟᱱ ᱵᱚᱸᱜᱟ ᱵᱩᱨᱩ ᱨᱮ ᱮᱦᱚᱵ ᱠᱷᱚᱱ ᱨᱟᱱ ᱢᱩᱨᱜᱟᱹᱱ ᱨᱮ ᱞᱟᱜᱟᱜ ᱠᱟᱱᱟ᱾ ᱥᱟᱹᱨᱤ ᱠᱟᱛᱷᱟ ᱠᱟᱱᱟ᱾ ᱟᱫᱚ ᱩᱲᱤᱭᱟᱹ ᱥᱚᱝᱥᱠᱨᱤᱛᱤ ᱨᱮ ᱱᱚᱝᱠᱟ ᱢᱤᱫᱴᱤᱡ ᱢᱮᱱᱟᱜᱼᱟ, ᱫᱷᱩᱵᱤ ᱜᱷᱟᱥ ᱟᱨ ᱛᱟᱞᱮ ᱫᱟᱨᱮ᱾ ᱛᱟᱞᱮ ᱫᱟᱨᱮ ᱛᱤᱱ ᱩᱥᱩᱞᱟ, ᱫᱷᱩᱵᱤ ᱜᱷᱟᱥ ᱫᱚ ᱦᱩᱰᱤᱧ ᱜᱮᱭᱟ᱾ ᱟᱫᱚ ᱩᱱᱠᱩ ᱠᱚ, ᱩᱱᱠᱤᱱ ᱠᱤᱱ ᱨᱚᱯᱚᱲ ᱠᱟᱱᱟ, ᱢᱮᱱᱫᱟ, "ᱟᱢ ᱦᱩᱰᱤᱧ ᱦᱚᱲᱟᱜ ᱪᱮᱫ ᱠᱟᱹᱢᱤ ᱨᱮᱢ ᱞᱟᱜᱟᱜ ᱠᱟᱱᱟ?" ᱟᱫᱚ ᱩᱱᱤ ᱢᱮᱱᱟᱭ, "ᱭᱟ, ᱟᱢ ᱢᱟ ᱤᱧ ᱢᱟᱨᱟᱝ ᱠᱟᱱᱟ, ᱟᱢ ᱪᱮᱫ ᱠᱟᱹᱢᱤ ᱨᱮᱢ ᱞᱟᱜᱟᱜ ᱠᱟᱱᱟ?" ᱡᱚᱠᱷᱚᱱ ᱨᱚᱛᱷᱚ ᱡᱟᱛᱨᱟ ᱦᱩᱭᱩᱜᱼᱟ, ᱚᱱᱟ ᱛᱟᱞᱮ ᱫᱟᱨᱮ ᱫᱚ ᱞᱮᱵᱮᱫ ᱠᱟᱛᱮ ᱠᱚ ᱪᱟᱞᱟᱜᱼᱟ, ᱟᱨ ᱫᱷᱩᱵᱤ ᱜᱷᱟᱥ ᱫᱚ ᱢᱟᱨᱟᱝ ᱩᱱᱤ ᱴᱷᱟᱹᱠᱩᱨᱟᱜ ᱵᱚᱦᱚᱜ ᱨᱮ ᱞᱟᱜᱟᱜᱼᱟ᱾ ᱛᱟᱦᱞᱮ ᱦᱩᱰᱤᱧ ᱨᱮᱦᱚᱸ ᱢᱟᱨᱟᱝ ᱨᱮᱦᱚᱸ ᱜᱚᱨᱵᱚ ᱨᱮᱭᱟᱜ ᱠᱟᱛᱷᱟ ᱵᱟᱝ ᱠᱟᱱ ᱛᱟᱭᱟ, ᱦᱩᱰᱤᱧ ᱨᱮᱦᱚᱸ ᱢᱚᱱᱮ ᱠᱷᱟᱴᱚ ᱨᱮᱭᱟᱜ ᱠᱟᱛᱷᱟ ᱵᱟᱝ ᱠᱟᱱᱟ᱾ ᱚᱱᱠᱟᱱ ᱥᱟᱶᱛᱟ ᱫᱷᱚᱨᱚᱢ ᱠᱚᱨᱮ ᱦᱚᱸ ᱟᱵᱚᱣᱟᱜ ᱫᱷᱩᱵᱤ ᱜᱷᱟᱥ ᱫᱚ, ᱟᱫᱣᱟ ᱪᱟᱣᱞᱮ ᱫᱷᱩᱵᱤ ᱜᱷᱟᱥ ᱛᱮᱵᱚ ᱪᱩᱢᱟᱹᱲᱟᱭᱮᱫ ᱠᱚᱣᱟ, ᱵᱟᱝᱠᱷᱟᱱ ᱨᱟᱱ ᱢᱩᱨᱜᱟᱹᱱ ᱦᱚᱸ ᱞᱟᱜᱟᱜ ᱠᱟᱱᱟ᱾ ᱟᱹᱰᱤ ᱟᱹᱰᱤ ᱪᱚᱨᱚᱠ ᱩᱭᱦᱟᱹᱨ ᱜᱟᱵᱟᱱ᱾ ᱟᱨ ᱱᱚᱣᱟ ᱟᱠᱷᱲᱟ ᱟᱯᱮ ᱠᱚᱣᱟᱜ ᱚᱱᱚᱬᱦᱮ ᱛᱟᱵᱚᱱ, ᱟᱹᱰᱤ ᱫᱟᱢᱟᱱ ᱚᱱᱚᱬᱦᱮ ᱯᱮ ᱩᱫᱩᱜ ᱠᱮᱫ ᱛᱟᱵᱚᱱᱟ, ᱚᱱᱟᱛᱮ ᱟᱹᱰᱤ ᱥᱟᱨᱦᱟᱣ᱾ ᱟᱪᱪᱷᱟ, ᱟᱨ ᱢᱤᱫᱴᱤᱡ ᱵᱚ ᱮᱛᱚᱢ ᱯᱟᱨᱚᱢ ᱟᱠᱟᱫᱮᱭᱟ, ᱡᱚᱫᱩᱱᱟᱛᱷ ᱵᱮᱥᱨᱟ ᱵᱟᱹᱵᱩ, ᱡᱩᱫᱤ ᱢᱮᱱᱟᱢ ᱠᱷᱟᱱ ᱟᱨ ᱥᱚᱫᱚᱨᱚᱜ ᱛᱟᱵᱚᱱ ᱢᱮ᱾ ᱧᱩᱛᱩᱢ ᱫᱚ ᱦᱩᱭᱩᱜ ᱠᱟᱱᱟ ᱡᱚᱫᱩᱱᱟᱛᱷ ᱵᱮᱥᱨᱟ ᱟᱨ ᱟᱹᱛᱩ ᱫᱚ ᱦᱩᱭᱩᱜ ᱠᱟᱱᱟ ᱰᱩᱢᱵᱩᱨᱤᱭᱟ, ᱠᱩᱥᱱᱤ ᱵᱞᱚᱠ᱾ ᱟᱨ ᱟᱹᱞᱤᱧ ᱫᱚ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮ ᱮᱢ ᱮ ᱟᱹᱞᱤᱧ᱾ ᱟᱹᱞᱤᱧᱟᱜ ᱯᱳᱭᱞᱳ ᱚᱱᱚᱬᱦᱮ ᱫᱚ ᱦᱩᱭᱩᱜ ᱠᱟᱱᱟ ᱟᱢ ᱫᱚ ᱠᱩᱠᱢᱩ ᱨᱟᱹᱱᱤ᱾ ᱟᱢ ᱫᱚ ᱜᱟᱛᱮ ᱨᱮ ᱠᱩᱠᱢᱩ ᱨᱟᱹᱱᱤ ᱠᱟᱱᱟᱢ, ᱟᱢ ᱫᱚ ᱜᱟᱛᱮ ᱨᱮ ᱢᱚᱱᱮ ᱨᱮᱢ ᱵᱟᱥᱟ ᱟᱠᱟᱱ, ᱟᱢ ᱫᱚ ᱜᱟᱛᱮ ᱜᱟᱛᱮ ᱨᱮ ᱤᱧᱟᱹᱜ ᱢᱚᱱᱮ ᱨᱮᱢ ᱪᱷᱟᱯᱟ ᱟᱠᱟᱱ, ᱟᱢ ᱫᱚ ᱜᱟᱛᱮ ᱨᱮ ᱤᱧᱟᱹᱜ ᱡᱤᱣᱤ ᱨᱮᱢ ᱠᱷᱚᱫᱟ ᱟᱠᱟᱱ᱾ ᱟᱢᱟᱜ ᱢᱮᱫ ᱢᱩᱴᱷᱟᱹᱱ ᱤᱧᱟᱹᱜ ᱡᱤᱣᱤ ᱨᱮ ᱡᱷᱟᱞᱠᱟᱣᱜ ᱠᱟᱱᱟ᱾ ᱟᱢᱟᱜ ᱚᱱᱟ ᱠᱩᱭᱞᱤ ᱟᱲᱟᱝ ᱨᱚᱲ ᱜᱟᱛᱮ ᱤᱧᱟᱹᱜ ᱢᱚᱱᱮ ᱨᱮ ᱛᱟᱠᱮᱨᱚᱜ ᱠᱟᱱᱟ᱾ ᱟᱢᱟᱜ ᱚᱱᱟ ᱪᱮᱢᱮᱠ ᱪᱮᱢᱮᱠ ᱛᱟᱲᱟᱢ ᱤᱧᱟᱹᱜ ᱢᱮᱫ ᱥᱟᱢᱟᱝ ᱨᱮ ᱡᱷᱟᱞᱠᱟᱣᱜ ᱠᱟᱱᱟ᱾ ᱟᱢᱟᱜ ᱚᱱᱟ ᱠᱟᱥᱚ ᱵᱤᱫᱞᱟᱹᱭ ᱛᱟᱲᱟᱢ ᱜᱟᱛᱮ ᱤᱧᱟᱹᱜ ᱢᱚᱱᱮ ᱨᱤᱡᱷᱟᱹᱣᱟᱭ᱾ ᱟᱢᱟᱜ ᱢᱚᱦᱚᱨ ᱢᱩᱴᱷᱟᱹᱱ ᱜᱟᱛᱮ ᱤᱧᱟᱹᱜ ᱢᱮᱫ ᱥᱟᱢᱟᱝ ᱨᱮ ᱜᱷᱟᱱᱮ ᱜᱷᱟᱱᱮ ᱜᱮ ᱡᱷᱟᱞᱠᱟᱣᱜ ᱠᱟᱱᱟ᱾ ᱟᱢ ᱫᱚ ᱜᱟᱛᱮ ᱨᱮ ᱯᱟᱞᱮᱱ ᱠᱩᱠᱢᱩ ᱨᱤᱱᱤᱡ ᱨᱟᱹᱱᱤ ᱠᱟᱱᱟᱢ, ᱚᱱᱟ ᱛᱮᱜᱮ ᱯᱟᱞᱮ ᱜᱟᱛᱮ ᱠᱩᱠᱢᱩ ᱛᱮ ᱜᱷᱟᱱᱮ ᱜᱷᱟᱱᱮᱢ ᱡᱷᱟᱞᱠᱟᱜ ᱠᱟᱱᱟ᱾ ᱟᱢ ᱫᱚ ᱜᱟᱛᱮ ᱨᱮ ᱢᱚᱱ ᱢᱩᱫᱽᱨᱤ ᱨᱤᱱᱤᱡ ᱠᱩᱠᱢᱩ ᱨᱟᱹᱱᱤ ᱠᱟᱱᱟᱢ᱾ ᱪᱟᱵᱟ ᱟᱠᱟᱱᱟ ᱦᱟᱸᱜ᱾ ᱫᱚᱥᱟᱨ ᱚᱱᱚᱬᱦᱮ, ᱦᱟᱭᱨᱮ ᱫᱩᱞᱟᱹᱲ ᱡᱟᱞᱟ᱾ ᱱᱚᱣᱟ ᱡᱩᱣᱟᱹᱱ ᱢᱚᱱᱮ ᱛᱟᱞᱟ ᱴᱷᱤᱞᱤ ᱫᱟᱜ ᱞᱮᱠᱟ ᱪᱷᱤᱞᱠᱟᱹᱣ ᱪᱷᱤᱞᱠᱤᱜ ᱠᱟᱱᱟ᱾ ᱱᱚᱣᱟ ᱡᱩᱣᱟᱹᱱ ᱢᱚᱱᱮ ᱜᱟᱛᱮ, ᱜᱟᱛᱮ ᱵᱟᱝᱛᱮ ᱫᱷᱟᱣᱲᱟ ᱫᱷᱟᱹᱣᱲᱤᱜ ᱠᱟᱱᱟ᱾ ᱱᱚᱣᱟ ᱡᱩᱣᱟᱹᱱ ᱦᱚᱲᱢᱚ ᱜᱟᱛᱮ ᱵᱟᱝᱛᱮ ᱜᱚᱥᱚ ᱢᱚᱥᱚᱜ ᱠᱟᱱᱟ᱾ ᱱᱚᱣᱟ ᱡᱩᱣᱟᱹᱱ ᱦᱚᱲᱢᱚ ᱜᱟᱛᱮ ᱜᱮ ᱠᱷᱚᱡᱚᱜ ᱠᱟᱱᱟᱭ᱾ ᱜᱟᱛᱮ ᱞᱟᱹᱜᱤᱫ ᱢᱚᱱᱮ ᱛᱟᱭ ᱠᱟᱹᱦᱤᱥᱚᱜ ᱠᱟᱱᱟ᱾ ᱱᱚᱣᱟ ᱡᱩᱣᱟᱹᱱ ᱦᱚᱲᱢᱚ ᱨᱮ ᱨᱟᱥᱟ ᱥᱚᱨᱚᱵᱚᱨᱚᱜ ᱠᱟᱱᱟ᱾ ᱨᱟᱥᱟ ᱪᱮᱯᱮᱡ ᱞᱟᱹᱜᱤᱫ ᱜᱟᱛᱮ ᱜᱮ ᱵᱟᱹᱱᱩᱜ ᱠᱚᱣᱟ᱾ ᱱᱚᱣᱟ ᱡᱩᱣᱟᱹᱱ ᱦᱚᱲᱢᱚ ᱨᱮ ᱚᱠᱚᱭ ᱫᱚᱧ ᱥᱤᱵᱤᱞᱟᱭ, ᱚᱠᱚᱭ ᱫᱚ ᱵᱟᱝᱟ᱾ ᱱᱚᱣᱟ ᱡᱩᱣᱟᱹᱱ ᱦᱚᱲᱢᱚ ᱨᱮ ᱜᱟᱛᱮ ᱜᱮ ᱵᱟᱹᱱᱩᱜ ᱠᱚ, ᱚᱠᱚᱭᱤᱧ ᱥᱚᱫᱚᱨᱟᱭᱟ ᱤᱧᱟᱹᱜ ᱱᱚᱣᱟ ᱢᱚᱱᱮ ᱨᱮᱱᱟᱜ ᱟᱸᱥ ᱠᱟᱛᱷᱟ? ᱱᱚᱣᱟ ᱡᱩᱣᱟᱹᱱ ᱦᱚᱲᱢᱚ ᱛᱤᱧ ᱰᱟᱹᱰᱤ ᱠᱩᱧ ᱫᱟᱜ ᱞᱮᱠᱟ ᱨᱤᱞᱟᱹᱢᱟᱞᱟ᱾ ᱚᱠᱚᱭ ᱦᱚᱸ ᱵᱟᱹᱱᱩᱜ ᱠᱚ, ᱚᱠᱚᱭ ᱦᱚᱸ ᱵᱟᱝ ᱠᱚ ᱧᱮᱞᱚᱜ ᱠᱟᱱ ᱨᱤᱞᱟᱹᱢᱟᱞᱟ, ᱨᱤᱞᱟᱹᱢᱟᱞᱟ ᱰᱟᱹᱰᱤ ᱠᱩᱧ ᱫᱟᱜ ᱧᱩ ᱞᱟᱹᱜᱤᱫ᱾ ᱱᱚᱣᱟ ᱡᱩᱣᱟᱹᱱ ᱦᱚᱲᱢᱚ ᱯᱷᱩᱴᱟᱹ ᱯᱚᱨᱟᱭᱱᱤ ᱵᱟᱦᱟ ᱞᱮᱠᱟ ᱧᱮᱞᱚᱜ ᱠᱟᱱᱟ ᱞᱮᱜᱮᱡ ᱞᱮᱜᱮᱡ᱾ ᱱᱚᱣᱟ ᱡᱩᱣᱟᱹᱱ ᱯᱚᱨᱟᱭᱱᱤ ᱵᱟᱦᱟ, ᱵᱟᱦᱟ ᱦᱚᱲᱢᱚ ᱨᱟᱥᱟ ᱥᱚᱨᱚᱵᱚᱨᱚ, ᱚᱠᱚᱭ ᱦᱚᱸ ᱵᱟᱹᱱᱩᱜ ᱠᱚᱣᱟ ᱨᱟᱥᱟ ᱪᱮᱯᱮᱡ ᱞᱟᱹᱜᱤᱫ᱾ ᱱᱚᱣᱟ ᱡᱩᱣᱟᱹᱱ ᱦᱚᱲᱢᱚ ᱜᱟᱛᱮ ᱵᱟᱝᱛᱮ ᱴᱚᱞᱚᱢᱚᱞᱚᱜ ᱠᱟᱱ᱾ ᱦᱟᱭᱨᱮ ᱫᱩᱞᱟᱹᱲ ᱡᱟᱞᱟ, ᱠᱩᱸᱣᱟᱹᱨᱤ ᱰᱟᱺᱜᱩᱣᱟᱹ ᱢᱚᱱᱮ ᱫᱚ᱾ ᱪᱟᱵᱟ ᱟᱠᱟᱱᱟ ᱦᱟᱸᱜ᱾ ᱛᱮᱥᱟᱨᱟᱜ ᱫᱚ ᱦᱩᱭᱩᱜ ᱠᱟᱱᱟ, ᱤᱧ ᱢᱟ ᱢᱤᱱᱟᱹᱧ ᱟᱢ ᱛᱟᱺᱜᱤ ᱨᱮ᱾ ᱤᱧ ᱢᱟ ᱜᱟᱛᱮ, ᱤᱧ ᱢᱟ ᱜᱟᱛᱮ ᱟᱢ ᱛᱟᱺᱜᱤ ᱨᱮ, ᱟᱢᱟᱜ ᱠᱚᱭᱚᱜ ᱦᱚᱨ ᱰᱟᱦᱟᱨ ᱨᱮ᱾ ᱤᱧ ᱢᱟ ᱜᱟᱛᱮ ᱟᱢᱟᱜ ᱠᱟᱛᱷᱟ ᱩᱭᱦᱟᱹᱨ ᱨᱮ, ᱢᱚᱱᱮ ᱢᱟ ᱤᱧᱟᱹᱜ ᱟᱢ ᱨᱮ᱾ ᱤᱧᱟᱹᱜ ᱱᱚᱣᱟ ᱯᱟᱜᱽᱞᱟ ᱢᱚᱱᱮ ᱨᱮ ᱟᱢᱜᱮ ᱯᱟᱞᱮᱢ ᱵᱟᱥᱟ ᱟᱠᱟᱱᱟ᱾ ᱤᱧᱟᱹᱜ ᱠᱟᱛᱷᱟ ᱢᱮᱱᱟᱜ, ᱤᱧ ᱢᱟ ᱜᱟᱛᱮ ᱢᱤᱱᱟᱹᱧ ᱱᱮᱰᱟ ᱴᱷᱟᱶ ᱨᱮ, ᱛᱤᱨᱮᱢ ᱦᱤᱡᱩᱜ, ᱛᱤᱨᱮᱢ ᱦᱤᱡᱩᱜ, ᱤᱧ ᱢᱟ ᱟᱢᱟᱜ ᱠᱚᱭᱚᱜ ᱦᱚᱨ ᱨᱮ᱾ ᱤᱧ ᱢᱟ ᱱᱚᱣᱟ ᱢᱮᱫ ᱟᱹᱨᱥᱤ ᱨᱮ ᱟᱢᱜᱮᱢ ᱡᱷᱟᱞᱠᱟᱜ ᱠᱟᱱ ᱜᱟᱛᱮ᱾ ᱤᱧᱟᱹᱜ ᱢᱚᱱᱮ ᱫᱚ ᱜᱟᱛᱮ ᱟᱢ ᱨᱮ ᱯᱟᱹᱛᱭᱟᱹᱣ ᱢᱮᱱᱟᱜ, ᱯᱟᱞᱮᱢ ᱯᱟᱞᱮ ᱜᱟᱛᱮ ᱨᱮᱢ ᱦᱤᱡᱩᱜ ᱜᱮᱭᱟ ᱱᱮᱰᱟ ᱴᱷᱟᱶ ᱨᱮ᱾ ᱥᱮᱛᱟᱜ ᱠᱷᱚᱱ ᱜᱟᱛᱮ ᱛᱟᱨᱟᱥᱤᱧ ᱮᱱ, ᱟᱢ ᱫᱚ ᱜᱟᱛᱮ ᱨᱮ ᱵᱟᱢ ᱧᱮᱞᱚᱜ ᱠᱟᱱ ᱱᱮᱰᱟ ᱴᱷᱟᱶ ᱨᱮ᱾ ᱥᱮᱛᱟᱜ ᱪᱟᱸᱫᱚ ᱦᱚᱸ ᱛᱟᱨᱟᱥᱤᱧ ᱮᱱ, ᱵᱟᱢ ᱧᱮᱞᱚᱜ ᱠᱟᱱ ᱱᱮᱰᱟ ᱴᱷᱟᱶ ᱨᱮ᱾ ᱯᱟᱞᱮ ᱜᱟᱛᱮ ᱨᱮᱢ ᱮᱲᱮ ᱠᱤᱫᱤᱧ, ᱵᱟᱢ ᱧᱮᱞᱚᱜ ᱠᱟᱱ ᱱᱮᱰᱟ ᱴᱷᱟᱶ ᱨᱮ᱾ ᱤᱧ ᱢᱟ ᱢᱤᱱᱟᱹᱧ ᱜᱟᱛᱮ, ᱤᱧ ᱢᱟ ᱢᱤᱱᱟᱹᱧ ᱜᱟᱛᱮ ᱟᱢ ᱨᱮ, ᱤᱧ ᱢᱟ ᱜᱟᱛᱮ ᱢᱤᱱᱟᱹᱧ ᱟᱢᱟᱜ ᱛᱟᱺᱜᱤ, ᱟᱢ ᱛᱟᱺᱜᱤ ᱨᱮ᱾ ᱥᱟᱱᱟᱢ ᱠᱚᱜᱮ ᱡᱚᱦᱟᱨ᱾ ᱱᱚᱰᱮ ᱦᱟᱸᱜ ᱪᱟᱵᱟ ᱟᱠᱟᱱᱟ ᱤᱧᱟᱹᱜ ᱚᱱᱚᱬᱦᱮ ᱫᱚ᱾ ᱟᱹᱰᱤ ᱜᱮ ᱥᱟᱨᱦᱟᱣ ᱡᱚᱫᱩᱱᱟᱛᱷ ᱵᱮᱥᱨᱟ ᱵᱟᱹᱵᱩ, ᱟᱢᱟᱜ ᱚᱱᱚᱬᱦᱮ, ᱡᱩᱣᱟᱹᱱ ᱨᱮᱭᱟᱜ, ᱡᱩᱣᱟᱹᱱ ᱠᱚᱣᱟᱜ ᱚᱱᱚᱬᱦᱮ ᱠᱟᱱᱟ ᱱᱚᱣᱟ ᱫᱚ, ᱱᱤᱥᱴᱟᱹ ᱵᱟᱲᱟᱭᱮᱱᱟ᱾ ᱟᱨ ᱟᱢᱟᱜ ᱡᱩᱣᱟᱹᱱ ᱚᱠᱛᱚ ᱨᱮᱱᱟᱜ ᱟᱸᱥ ᱟᱹᱠᱩᱛ ᱜᱟᱛᱮ ᱞᱟᱹᱜᱤᱫ ᱚᱱᱟᱢ ᱥᱚᱫᱚᱨ ᱠᱮᱫ ᱛᱟᱵᱚᱱᱟ᱾ ᱟᱨ ᱡᱚᱛᱷᱟᱛ ᱨᱮᱭᱟᱜ ᱟᱢᱮᱢ ᱨᱚᱲ ᱠᱟᱜ, ᱟᱢᱟᱜ ᱚᱠᱛᱚ ᱨᱮ ᱚᱠᱟ ᱟᱸᱥ ᱨᱮᱭᱟᱜ ᱠᱟᱛᱷᱟ, ᱵᱟᱠᱚ ᱢᱮᱱᱟ ᱰᱨᱤᱢ ᱜᱟᱨᱞ, ᱟᱢᱤᱡ ᱫᱚ ᱠᱩᱠᱢᱩ ᱨᱟᱹᱱᱤ, ᱰᱨᱤᱢ ᱜᱟᱨᱞ ᱟᱢ ᱩᱭᱦᱟᱹᱨᱮ ᱠᱟᱱᱟ, ᱦᱤᱡᱩᱜᱼᱟ᱾ ᱟᱨ ᱜᱟᱛᱮ ᱟᱢ ᱱᱮᱰᱟ ᱟᱠᱟᱫ ᱢᱮ, ᱟᱸᱥ ᱦᱤᱡᱩᱜ ᱠᱟᱱᱟ᱾ ᱡᱟᱭᱦᱳᱠ, ᱱᱚᱣᱟ ᱡᱤᱭᱚᱱ ᱨᱮᱭᱟᱜ ᱠᱟᱛᱷᱟ ᱠᱟᱱᱟ᱾ ᱫᱚ ᱟᱢᱟᱜ ᱚᱠᱛᱚ ᱨᱮᱭᱟᱜ ᱮᱢ ᱨᱚᱲ ᱠᱮᱜᱼᱟ, ᱡᱚᱛᱷᱟᱛ ᱨᱮᱜᱮ, ᱱᱤᱥᱴᱟᱹ ᱯᱩᱥᱴᱟᱹ ᱥᱟᱹᱨᱤ ᱠᱟᱛᱷᱟᱢ ᱨᱚᱲ ᱠᱮᱜᱼᱟ᱾ ᱛᱚ ᱟᱹᱰᱤ ᱟᱹᱰᱤ ᱥᱟᱨᱦᱟᱣ᱾ ᱟᱨ ᱦᱟᱯᱮᱱ ᱫᱤᱱ ᱨᱮ ᱱᱚᱣᱟ ᱡᱚᱲᱟᱣ ᱛᱟᱦᱮᱸ ᱠᱚᱜ ᱛᱟᱵᱚᱱ ᱢᱮ ᱱᱚᱣᱟ ᱚᱞ ᱛᱚᱞ ᱨᱮ᱾ ᱟᱨ ᱟᱥᱟᱭ ᱤᱧ ᱟᱨ ᱪᱚᱨᱚᱠ ᱪᱚᱨᱚᱠ ᱮᱢ ᱚᱞ ᱛᱟᱵᱚᱱᱟ᱾ ᱟᱨ ᱱᱤᱛᱚᱜ ᱢᱟ ᱟᱠᱷᱲᱟ ᱢᱟ ᱪᱟᱵᱟ ᱤᱫᱤᱭᱮᱱ ᱛᱟᱵᱚᱱᱟ᱾ ᱟᱨ ᱱᱤᱛᱚᱜ ᱫᱚ ᱱᱚᱣᱟ ᱟᱠᱷᱲᱟ ᱢᱩᱪᱟᱹᱫ ᱨᱮ ᱟᱵᱚᱭᱤᱡ ᱵᱷᱟᱨᱚᱛ ᱡᱟᱠᱟᱛ, ᱱᱤᱛᱚᱜ ᱱᱚᱣᱟ ᱦᱮᱞᱢᱮᱞ ᱢᱟ ᱪᱟᱵᱟ ᱤᱫᱤᱭᱮᱱ ᱛᱟᱵᱚᱱᱟ᱾ ᱟᱨ ᱵᱷᱟᱨᱚᱛ ᱡᱟᱠᱟᱛ ᱥᱟᱶᱛᱟ ᱚᱱᱚᱞᱤᱭᱟᱹ ᱜᱟᱶᱛᱟ ᱨᱮ ᱩᱲᱤᱥᱥᱟ ᱪᱟᱸᱜᱟ ᱨᱤᱱᱤᱡ ᱡᱟᱭᱨᱮᱛ ᱦᱟᱡᱟᱢ ᱵᱟᱥᱠᱮ ᱵᱟᱹᱵᱩᱧ ᱱᱮᱦᱚᱨ ᱠᱤᱱᱟ, ᱟᱹᱠᱤᱱ ᱛᱮᱦᱮᱧᱟᱜ ᱠᱟᱹᱢᱤ ᱦᱚᱨᱟ ᱥᱟᱨᱦᱟᱣ ᱪᱟᱞ ᱠᱟᱛᱮ ᱠᱤᱱ ᱢᱩᱪᱟᱹᱫ ᱛᱟᱵᱚᱱ ᱢᱟ᱾ ᱦᱟᱡᱟᱢ ᱵᱟᱥᱠᱮ ᱜᱚᱢᱠᱮ᱾ ᱥᱟᱱᱟᱢ ᱠᱚ ᱡᱚᱦᱟᱨ ᱜᱮ᱾ ᱛᱮᱦᱮᱧᱟᱜ ᱥᱟᱶᱦᱮᱫ ᱟᱠᱷᱲᱟ ᱨᱮ ᱡᱩᱣᱟᱹᱱ ᱠᱚᱣᱟᱜ ᱚᱱᱚᱬᱦᱮ ᱟᱠᱷᱲᱟ ᱨᱮ ᱥᱮᱞᱮᱫ ᱟᱠᱟᱱ ᱥᱟᱱᱟᱢ ᱟᱨ ᱢᱟᱨᱟᱝ ᱜᱚᱰ ᱡᱚᱦᱟᱨ ᱟᱨ ᱦᱩᱰᱤᱧ ᱠᱚ ᱤᱧᱟᱹᱜ ᱛᱷᱩᱢ᱾ ᱛᱮᱦᱮᱧ ᱵᱚᱱ ᱠᱚᱣᱟᱜ ᱚᱱᱚᱬᱦᱮ ᱟᱠᱷᱲᱟ ᱥᱮᱨᱮᱧ ᱟᱲᱟᱝ ᱛᱮ, ᱞᱤᱴᱷᱩᱨ ᱟᱲᱟᱝ ᱛᱮ, ᱥᱮᱨᱮᱧ ᱨᱟᱥᱟ ᱛᱮᱠᱤᱱ ᱩᱰᱷᱟᱹᱣ ᱥᱟᱹᱜᱩᱱ ᱠᱮᱫ ᱟᱨ ᱠᱤᱱ ᱛᱷᱟᱨ ᱠᱮᱫ ᱢᱟᱹᱱ ᱠᱟᱞᱤᱪᱚᱨᱚᱱ ᱢᱩᱨᱢᱩ ᱛᱤᱠᱤᱱ ᱤᱧ ᱯᱟᱥᱴᱟ ᱥᱮᱫ ᱠᱷᱚᱱ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱥᱮᱫ ᱠᱷᱚᱱ ᱟᱹᱰᱤ ᱜᱩᱱ ᱢᱟᱱᱤᱧ ᱥᱟᱨᱦᱟᱣᱮ ᱠᱟᱱᱟ᱾ ᱚᱱᱟ ᱛᱟᱭᱚᱢ ᱟᱛᱟᱝ ᱫᱟᱨᱟᱢ ᱨᱮ ᱢᱟᱹᱱ ᱢᱚᱦᱮᱥᱚᱨ ᱥᱚᱨᱮᱱ, ᱪᱟᱸᱜᱟ ᱨᱤᱱᱤᱡ ᱡᱚᱜᱚ ᱥᱩᱛᱨᱮᱛ᱾ ᱟᱛᱟᱝ ᱫᱟᱨᱟᱢ ᱠᱟᱹᱢᱤ ᱦᱚᱨᱟ ᱨᱮ ᱱᱟᱥᱮ ᱮᱴᱠᱮᱴᱚᱬᱮ ᱦᱩᱭᱮᱱ ᱨᱮᱦᱚᱸ, ᱟᱹᱠᱤᱱᱟᱜ ᱥᱮᱞᱮᱫ ᱛᱟᱦᱮᱸ ᱠᱷᱟᱹᱛᱤᱨ ᱛᱮ ᱤᱧ ᱯᱟᱥᱴᱟ ᱥᱮᱫ ᱠᱷᱚᱱ ᱟᱨ ᱜᱟᱶᱛᱟ ᱯᱟᱥᱴᱟ ᱥᱮᱫ ᱠᱷᱚᱱᱤᱧ ᱥᱟᱨᱦᱟᱣᱮ ᱠᱟᱱᱟ᱾ ᱚᱱᱟ ᱠᱟᱹᱢᱤ ᱟᱛᱨᱟ ᱠᱷᱚᱱ ᱢᱟᱹᱱ ᱚᱨᱡᱩᱱ ᱢᱟᱨᱰᱤ ᱛᱟᱹᱠᱤᱱ ᱠᱤᱱ ᱛᱚᱨᱟᱣ ᱠᱮᱜᱼᱟ, ᱩᱱᱠᱤᱱ ᱦᱚᱸ ᱜᱩᱱ ᱢᱟᱱ ᱥᱟᱨᱦᱟᱣᱤᱧ ᱪᱟᱞ ᱟᱹᱠᱤᱱ ᱠᱟᱱᱟ᱾ ᱛᱮᱦᱮᱧ ᱱᱚᱣᱟ ᱟᱠᱷᱲᱟ ᱩᱰᱷᱟᱹᱣ ᱥᱟᱹᱜᱩᱱ ᱨᱮ ᱟᱹᱰᱤ ᱢᱟᱹᱱᱟᱱ ᱫᱟᱢᱟᱱ ᱜᱚᱢᱠᱮ ᱢᱟᱹᱱ ᱫᱷᱚᱱᱚᱱᱡᱚᱭ ᱦᱮᱢᱵᱨᱚᱢ ᱛᱤᱠᱤᱱ ᱵᱚᱱ ᱧᱟᱢ ᱟᱠᱟᱫ ᱛᱮ ᱤᱧ ᱯᱟᱥᱴᱟ ᱥᱮᱫ ᱠᱷᱚᱱ ᱟᱨ ᱱᱚᱣᱟ ᱜᱟᱶᱛᱟ ᱯᱟᱥᱴᱟ ᱥᱮᱫ ᱠᱷᱚᱱ ᱥᱟᱨᱦᱟᱣᱤᱧ ᱪᱟᱞ ᱟᱹᱠᱤᱱ ᱠᱟᱱᱟ᱾ ᱛᱮᱦᱮᱧ ᱪᱟᱸᱜᱟ ᱦᱟᱜ ᱠᱟᱹᱢᱤ ᱦᱚᱨᱟ ᱨᱮ ᱯᱟᱨᱥᱮᱛ ᱜᱚᱢᱠᱮ ᱢᱩᱬᱩᱛ ᱚᱯᱷᱤᱥ ᱠᱷᱚᱱ ᱥᱮᱞᱮᱫ ᱠᱤᱱ ᱛᱟᱦᱮᱸ ᱠᱟᱱᱟ ᱟᱨ ᱢᱟᱹᱱ ᱯᱮᱲᱟ ᱞᱮᱠᱟᱛᱮ ᱵᱚᱱ ᱧᱟᱢ ᱞᱮᱫ ᱠᱤᱱᱟ᱾ ᱟᱹᱰᱤ ᱫᱟᱢᱟᱱ ᱠᱟᱛᱷᱟ ᱠᱚᱠᱤᱱ ᱞᱟᱹᱭ ᱠᱮᱜᱼᱟ᱾ ᱩᱱᱠᱤᱱ ᱦᱚᱸ ᱜᱩᱱᱢᱟᱱ ᱥᱟᱨᱦᱟᱣᱤᱧ ᱪᱟᱞ ᱟᱹᱠᱤᱱ ᱠᱟᱱᱟ᱾ ᱠᱟᱹᱢᱤ ᱛᱚᱨᱟᱣ ᱨᱮ ᱢᱟᱹᱱ ᱥᱚᱨᱳᱡᱽ ᱜᱚᱢᱠᱮ, ᱥᱚᱨᱳᱡᱽ ᱠᱩᱢᱟᱨ ᱥᱚᱨᱮᱱ ᱛᱤᱠᱤᱱ ᱦᱚᱸ ᱟᱹᱰᱤ ᱱᱟᱯᱟᱭ ᱛᱮ ᱟᱠᱷᱲᱟ ᱠᱤᱱ ᱛᱚᱨᱟᱣ ᱤᱫᱤ ᱠᱮᱫ ᱠᱷᱟᱹᱛᱤᱨ ᱛᱮ ᱤᱧ ᱯᱟᱥᱴᱟ ᱥᱮᱫ ᱠᱷᱚᱱ ᱟᱨ ᱱᱚᱣᱟ ᱜᱟᱶᱛᱟ ᱯᱟᱥᱴᱟ ᱠᱷᱚᱱ ᱜᱩᱱᱢᱟᱱ ᱥᱟᱨᱦᱟᱣ ᱤᱧ ᱪᱟᱞ ᱟᱹᱠᱤᱱ ᱠᱟᱱᱟ᱾ ᱛᱮᱦᱮᱧ ᱚᱱᱚᱬᱦᱮ ᱟᱠᱷᱲᱟ ᱨᱮ ᱥᱮᱞᱮᱫ ᱟᱠᱟᱱ ᱡᱩᱣᱟᱹᱱ ᱠᱚ, ᱠᱚᱲᱟ ᱠᱩᱲᱤ ᱠᱚ, ᱡᱚᱛᱚ ᱜᱤᱧ ᱥᱟᱨᱦᱟᱣᱮᱫ ᱠᱚᱣᱟ᱾ ᱟᱠᱚᱣᱟᱜ ᱱᱟᱯᱟᱭ ᱱᱟᱯᱟᱭ ᱚᱱᱚᱬᱦᱮ ᱯᱟᱲᱦᱟᱣ ᱠᱟᱛᱮᱫ ᱛᱮᱦᱮᱧᱟᱜ ᱟᱠᱷᱲᱟ ᱠᱚ ᱥᱚᱵᱷᱟ ᱞᱮᱫᱼᱟ᱾ ᱢᱟᱹᱭ ᱯᱩᱨᱱᱤᱢᱟ ᱦᱟᱸᱥᱫᱟ, ᱢᱟᱹᱱ ᱡᱚᱜᱚᱱᱱᱟᱛᱷ ᱵᱮᱥᱨᱟ, ᱢᱟᱹᱭ ᱢᱤᱱᱚᱛᱤ ᱢᱟᱨᱰᱤ, ᱢᱟᱹᱭ ᱞᱚᱠᱷᱢᱤᱢᱚᱬᱤ ᱢᱩᱨᱢᱩ, ᱢᱟᱹᱱ ᱫᱟᱥᱢᱟᱛ ᱢᱩᱨᱢᱩ, ᱢᱟᱹᱭ ᱠᱩᱱᱤ ᱴᱩᱰᱩ, ᱢᱟᱹᱱ ᱯᱟᱹᱱᱰᱩ ᱠᱩᱢᱟᱨ ᱢᱩᱨᱢᱩ, ᱢᱟᱹᱭ ᱢᱤᱱᱚᱛᱤ ᱵᱟᱥᱠᱮ, ᱢᱟᱹᱱ ᱪᱟᱸᱫᱽᱨᱟᱭ ᱥᱚᱨᱮᱱ ᱟᱨ ᱢᱟᱹᱱᱤᱡ ᱦᱤᱨᱟᱢᱚᱛᱤ ᱥᱚᱨᱮᱱ ᱛᱮᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱱᱚᱣᱟ ᱟᱭᱥᱣᱟ ᱳᱰᱤᱥᱟ ᱪᱟᱸᱜᱟ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱠᱟᱛᱮᱫ ᱛᱮᱦᱮᱧᱟᱜ ᱤᱧᱟᱹᱜ ᱟᱠᱷᱲᱟ ᱠᱟᱛᱷᱟ ᱫᱚᱧ ᱢᱩᱪᱟᱹᱫ ᱠᱮᱜᱼᱟ᱾ ᱢᱟ ᱛᱚᱵᱮ ᱠᱷᱟᱱ ᱢᱩᱪᱟᱹᱫ ᱨᱮ ᱛᱮᱦᱮᱧ ᱥᱟᱯᱲᱟᱣ ᱟᱠᱟᱫ ᱱᱚᱣᱟ ᱟᱠᱷᱲᱟ ᱟᱭᱥᱣᱟ ᱳᱰᱤᱥᱟ ᱪᱟᱸᱜᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ ᱟᱹᱰᱤ ᱫᱟᱢᱟᱱ ᱩᱭᱦᱟᱹᱨ ᱠᱤᱱ ᱩᱭᱦᱟᱹᱨ ᱟᱠᱟᱫᱼᱟ, ᱡᱟᱦᱟᱸᱛᱮ ᱡᱩᱣᱟᱹᱱ ᱚᱱᱚᱞᱤᱭᱟᱹ ᱚᱱᱚᱬᱦᱤᱭᱟᱹ ᱠᱚ ᱢᱟᱲᱟᱝ ᱥᱮᱫ ᱠᱚ ᱨᱟᱠᱟᱵ ᱫᱟᱲᱮᱭᱟᱜᱼᱟ᱾ ᱢᱟᱲᱟᱝ ᱫᱚ ᱱᱚᱣᱟ ᱦᱚᱸ ᱵᱟᱝ ᱧᱟᱢᱚᱜ ᱠᱟᱱᱟ, ᱮᱱᱠᱷᱟᱱ ᱱᱤᱛᱚᱜ ᱟᱹᱰᱤ ᱥᱩᱨ ᱥᱩᱨ ᱳᱰᱤᱥᱟ ᱪᱟᱸᱜᱟ ᱥᱮᱫ ᱠᱷᱚᱱ ᱠᱚ ᱧᱟᱢᱮᱫ ᱠᱷᱟᱹᱛᱤᱨ ᱳᱰᱤᱥᱟ ᱨᱮᱱ ᱡᱩᱣᱟᱹᱱ ᱠᱚᱲᱟ ᱠᱩᱲᱤ ᱠᱚ ᱢᱟᱲᱟᱝ ᱥᱮᱫ ᱠᱚ ᱞᱟᱦᱟ ᱫᱟᱲᱮᱭᱟᱜᱼᱟ᱾ ᱟᱨ ᱟᱹᱰᱤᱜᱟᱱ ᱥᱟᱶᱦᱮᱫ ᱨᱮᱱᱟᱜ ᱦᱟᱨᱟ ᱵᱩᱨᱩᱜᱼᱟ ᱢᱮᱱᱛᱮ ᱤᱧᱟᱹᱜ ᱟᱥᱟ ᱛᱟᱦᱮᱱ ᱠᱟᱱᱟ᱾ ᱟᱨ ᱡᱟᱹᱥᱛᱤ ᱵᱟᱝ ᱢᱮᱱ ᱠᱟᱛᱮᱫ ᱤᱧᱟᱹᱜ ᱠᱟᱛᱷᱟ ᱫᱚ ᱡᱚᱛᱚ ᱦᱚᱲ ᱠᱚ ᱥᱟᱨᱦᱟᱣ ᱥᱟᱶᱛᱤᱧ ᱢᱩᱪᱟᱹᱫ ᱠᱮᱜᱼᱟ᱾ ᱢᱟ ᱛᱚᱵᱮ ᱡᱚᱦᱟᱨ᱾ ᱥᱟᱨᱦᱟᱣ ᱦᱟᱡᱟᱢ ᱵᱟᱹᱵᱩ, ᱟᱹᱵᱤᱱᱟᱜ ᱪᱚᱨᱚᱠ ᱚᱱᱚᱬᱦᱮ, ᱟᱹᱵᱤᱱᱟᱜ ᱪᱚᱨᱚᱠ ᱨᱚᱲᱛᱮ ᱥᱟᱨᱦᱟᱣ ᱠᱮᱜᱼᱟ ᱵᱤᱱ ᱟᱨ ᱠᱟᱹᱢᱤ ᱦᱚᱨᱟ ᱵᱤᱱ ᱟᱨ ᱢᱟᱲᱟᱝ ᱛᱮᱭᱟᱜ ᱥᱚᱨᱮᱥ ᱠᱟᱹᱢᱤ ᱦᱚᱨᱟ ᱵᱤᱱ ᱩᱭᱦᱟᱹᱨ ᱠᱮᱜᱼᱟ, ᱚᱱᱟᱛᱮ ᱥᱟᱨᱦᱟᱣ᱾ ᱛᱚᱵᱮ ᱢᱟ ᱡᱚᱛᱚ ᱠᱚᱜᱮ ᱡᱚᱦᱟᱨ᱾ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱮᱱ ᱛᱟᱵᱚᱱᱟ᱾ ᱟᱫᱚ ᱥᱩᱛᱨᱮᱛ ᱜᱚᱢᱠᱮ ᱜᱮ ᱢᱮᱱ ᱠᱮᱫ ᱞᱮᱠᱟ, ᱫᱟᱨᱟᱭ ᱫᱚ ᱟᱵᱚᱣᱟᱜ ᱦᱮᱞᱢᱮᱞ ᱧᱮᱯᱮᱞ ᱧᱟᱯᱟᱢ ᱟᱵᱚ ᱚᱠᱴᱳᱵᱚᱨ 24 ᱛᱟᱹᱨᱤᱠᱷ᱾ ᱟᱨ ᱡᱚᱛᱚ ᱟᱥᱚᱜ ᱠᱟᱱ ᱡᱚᱛᱚ ᱦᱚᱲ ᱵᱚ ᱥᱮᱴᱮᱨᱚᱜ ᱢᱟ᱾ ᱢᱟ ᱛᱚᱵᱮ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱮᱱ ᱛᱟᱵᱚᱱᱟ᱾ ᱢᱟ ᱡᱚᱛᱚ ᱠᱚᱜᱮ ᱡᱚᱦᱟᱨ᱾ ᱡᱚᱦᱟᱨ ᱜᱮ᱾